ᱪᱟᱞᱟᱜ ᱢᱮ ᱱᱚᱰᱮ ᱠᱷᱚᱱ᱾ ᱪᱮᱫᱟᱜ ᱡᱷᱚᱜᱽᱲᱟᱭ ᱠᱟᱱᱟ? ᱪᱮᱫᱟᱜ ᱡᱷᱚᱜᱽᱲᱟᱭ ᱠᱟᱱᱟ? ᱤᱧ ᱢᱟ ᱩᱥᱟᱹᱨᱟ ᱜᱮᱞᱤᱧ ᱦᱮᱡ ᱟᱠᱟᱱᱟ᱾ ᱠᱟᱹᱢᱤ ᱡᱷᱚᱜᱽᱲᱟᱭ᱾ ᱟᱨᱮ, ᱮᱠᱫᱚᱢ ᱛᱟᱲᱟᱢ ᱛᱟᱲᱟᱢ ᱛᱤᱧ ᱛᱷᱟᱠᱟᱣ ᱪᱟᱵᱟᱭᱮᱱᱟ, ᱟᱨ ᱮᱠᱫᱚᱢ ᱪᱮᱫ ᱠᱚ ᱢᱮᱱᱟ, ᱫᱟᱜ ᱦᱚᱸ ᱯᱩᱨᱟᱹ ᱛᱮᱛᱟᱝ ᱤᱫᱤᱧ ᱠᱟᱱᱟ᱾ ᱟᱫᱚ ᱫᱮᱥᱮ ᱫᱟᱜ ᱮᱢᱟᱹᱧ ᱛᱟᱞᱟᱝ ᱢᱮ᱾ ᱴᱷᱤᱠ ᱜᱮ, ᱛᱚᱵᱮᱧ ᱟᱹᱜᱩᱣᱟᱢ ᱠᱟᱱᱟ᱾ ᱦᱮᱸ, ᱫᱮᱱ ᱥᱮ ᱟᱹᱜᱩᱣᱟᱹᱧ ᱢᱮ ᱫᱟᱜ᱾ ᱟᱹᱜᱩᱭᱮᱫᱟᱹᱧ ᱛᱚᱵᱮ᱾ ᱱᱮ ᱫᱟᱜ᱾ ᱫᱮᱞᱟ ᱵᱚᱱ ᱱᱚᱛᱮ ᱫᱩᱲᱩᱵ ᱠᱟᱛᱮ ᱞᱟᱝ ᱜᱟᱞᱢᱟᱨᱟᱣ ᱞᱮᱱ ᱜᱮ᱾ ᱫᱮᱞᱟ ᱱᱚᱰᱮ ᱫᱩᱲᱩᱵ ᱢᱮ᱾ ᱴᱷᱤᱠ ᱜᱮᱭᱟ, ᱫᱩᱲᱩᱵ ᱠᱟᱹᱱᱟᱹᱧ᱾ ᱟᱸᱡᱚᱢ ᱫᱟᱢ ᱜᱚ, ᱱᱚᱜᱼᱚᱭ ᱢᱤᱫ ᱦᱟᱯᱛᱟ ᱨᱮᱭᱟᱜ ᱥᱟᱣᱫᱟ ᱠᱚᱢᱟ ᱞᱟᱝ ᱟᱹᱜᱩ ᱠᱮᱫ ᱵᱟᱡᱟᱨ ᱠᱷᱚᱱ᱾ ᱟᱫᱚ ᱜᱟᱯᱟ ᱠᱷᱚᱡ ᱫᱚ ᱤᱧ ᱫᱚ ᱰᱤᱭᱩᱴᱤᱧ ᱡᱚᱭᱮᱱᱟ, ᱟᱨ ᱟᱢ ᱫᱚ ᱚᱲᱟᱜ ᱠᱚᱨᱮᱱᱟᱜ ᱠᱟᱹᱢᱤ ᱵᱟᱲᱟᱭ ᱛᱟᱞᱟᱝ ᱢᱮ᱾ ᱴᱷᱤᱠ ᱜᱮ ᱜᱚ, ᱚᱲᱟᱜ ᱠᱚᱨᱮᱧ ᱠᱟᱹᱢᱤ ᱵᱟᱲᱟᱭᱟ᱾ ᱦᱮᱸ, ᱟᱨ ᱱᱚᱜᱼᱚᱭ ᱚᱱᱛᱮ ᱵᱟᱡᱟᱨ ᱥᱮᱫ ᱨᱮᱜᱮ ᱛᱮᱦᱮᱧ ᱢᱟᱞᱟᱝ ᱫᱟᱠᱟ ᱠᱚ ᱢᱟᱞᱟᱝ ᱡᱚᱢ ᱠᱮᱫ ᱦᱳᱴᱮᱞ ᱨᱮᱜᱮ᱾ ᱟᱫᱚ ᱱᱤᱛ ᱫᱚ ᱛᱤᱱᱟᱹᱜ ᱞᱟᱝ ᱤᱥᱤᱱᱟ ᱟᱨᱦᱚᱸ, ᱵᱟᱝ ᱨᱮᱸᱜᱮᱡ ᱠᱟᱱᱟ, ᱦᱮᱸ ᱥᱮ ᱵᱟᱝ? ᱦᱮᱸ, ᱱᱤᱛᱚᱜ ᱫᱚ ᱱᱤᱛ ᱛᱮᱜᱮ ᱞᱟᱝ ᱡᱚᱢ ᱟᱠᱟᱫ᱾ ᱡᱚᱢ ᱛᱚᱨᱟ ᱢᱟ ᱱᱚᱛᱮ ᱚᱲᱟᱜ ᱞᱟᱝ ᱦᱮᱡ ᱮᱱ᱾ ᱛᱤᱱᱟᱹᱜ ᱞᱟᱝ ᱡᱚᱢᱟ? ᱦᱮᱸ, ᱛᱮᱦᱮᱧ ᱫᱚ ᱵᱟᱞᱟᱝ ᱫᱟᱠᱟᱭᱟ᱾ ᱛᱮᱦᱮᱧ ᱜᱮ ᱵᱟᱞᱟᱝ ᱫᱟᱠᱟᱭᱟ᱾ ᱜᱟᱯᱟ ᱫᱚ ᱱᱟᱦᱟᱜ ᱩᱥᱟᱹᱨᱟ ᱧᱚᱜ ᱜᱮᱢ ᱫᱟᱠᱟᱣᱟᱹᱧ ᱛᱟᱞᱟᱝᱟ, ᱪᱮᱫᱟᱜ ᱥᱮ ᱩᱥᱟᱹᱨᱟ ᱜᱮ ᱰᱤᱭᱩᱴᱤᱧ ᱪᱟᱞᱟᱜᱼᱟ᱾ ᱴᱷᱤᱠ ᱜᱮᱭᱟ? ᱴᱷᱤᱠ ᱜᱮ, ᱩᱥᱟᱹᱨᱟ ᱜᱤᱧ ᱵᱮᱨᱮᱫᱼᱟ, ᱩᱥᱟᱹᱨᱟᱧ ᱫᱟᱠᱟᱣᱟᱢᱟ, ᱨᱮᱰᱤ ᱠᱟᱛᱮᱢ ᱪᱟᱞᱟᱜᱼᱟ ᱩᱥᱟᱹᱨᱟ᱾ ᱦᱮᱸ, ᱟᱫᱚ ᱧᱤᱫᱟᱹ ᱦᱚᱸ ᱧᱤᱫᱟᱹᱭᱮᱱᱟ, ᱫᱮᱱ ᱟᱫᱚ ᱞᱟᱝ ᱜᱤᱛᱤᱡ ᱡᱤᱨᱟᱹᱣ ᱞᱮᱱ ᱜᱮ ᱛᱚᱵᱮ᱾ ᱦᱮᱸ, ᱜᱤᱛᱤᱡ ᱡᱤᱨᱟᱹᱣ ᱞᱮᱱ, ᱤᱧ ᱫᱚ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱚᱱᱟ ᱛᱮᱜᱮ ᱛᱚᱧ ᱢᱮᱱ ᱠᱮᱫᱟ, ᱦᱟᱞᱠᱟ ᱯᱷᱩᱞᱠᱟ ᱫᱚ ᱮᱱᱛᱮ ᱤᱧ ᱫᱚ ᱨᱮᱸᱜᱮᱡ ᱫᱚ ᱨᱮᱸᱜᱮᱡ ᱤᱫᱤᱧ ᱛᱟᱦᱮᱱ ᱜᱮᱭᱟ᱾ ᱤᱧ ᱞᱟᱸᱜᱟ ᱜᱤᱧ ᱵᱩᱡᱷᱟᱹᱣᱮᱫ ᱠᱟᱱ ᱠᱷᱟᱱ ᱚᱱᱟᱛᱮ ᱤᱧ ᱫᱚ ᱫᱮᱱ ᱵᱟᱞᱟᱝ ᱫᱟᱠᱟᱭᱟ, ᱚᱱᱟᱛᱤᱧ ᱢᱮᱱ ᱠᱮᱫᱟ᱾ ᱟᱫᱚ ᱚᱸᱰᱮ ᱱᱤᱛ ᱱᱤᱛ ᱜᱮ ᱢᱟᱞᱟᱝ ᱡᱚᱢ ᱟᱠᱟᱫ, ᱟᱫᱚ ᱛᱤᱱᱟᱹᱜ ᱮᱢ ᱫᱟᱠᱟᱭᱟ ᱜᱷᱟᱱᱮ ᱜᱷᱟᱱᱮ ᱫᱚ? ᱦᱮᱸ ᱛᱚ, ᱚᱱᱟᱜᱤᱧ ᱢᱮᱱ ᱫᱟ, ᱟᱨ ᱞᱟᱸᱜᱟ ᱦᱚᱸ ᱞᱟᱸᱜᱟ ᱜᱤᱧ ᱵᱩᱡᱷᱟᱹᱣᱮᱫ ᱠᱟᱱᱟ, ᱚᱱᱟᱛᱤᱧ ᱢᱮᱱ ᱫᱟ ᱵᱟᱞᱟᱝ ᱫᱟᱠᱟᱭᱟ᱾ ᱟᱪᱪᱷᱟ, ᱵᱟᱞᱟᱝ ᱫᱟᱠᱟᱭᱟ ᱱᱤᱛᱚᱜ ᱫᱚ, ᱜᱤᱛᱤᱡ ᱡᱤᱨᱟᱹᱜ ᱞᱟᱝ᱾ ᱟᱫᱚ ᱱᱚᱣᱟ ᱥᱟᱨᱴ ᱠᱚᱧ ᱵᱚᱡ ᱠᱟᱜ ᱨᱮᱜᱮ᱾ ᱴᱷᱤᱠ ᱜᱮᱭᱟ, ᱢᱟ ᱵᱚᱡ ᱠᱟᱜ ᱢᱮ᱾ ᱴᱷᱤᱠ᱾ ᱫᱟᱠᱟ ᱩᱛᱩ ᱢᱟᱧ ᱤᱥᱤᱱ ᱠᱮᱫ, ᱟᱨ ᱱᱩᱭ ᱢᱟ ᱜᱤᱛᱤᱡ ᱜᱮ ᱢᱮᱱᱟᱭ᱾ ᱚᱠᱚᱭ ᱛᱷᱚᱲᱟᱧ ᱵᱮᱨᱮᱫ ᱞᱟᱭ ᱜᱮ᱾ ᱦᱮᱸ ᱜᱚ, ᱵᱮᱨᱮᱫ ᱢᱮ, ᱥᱮᱛᱟᱜ ᱪᱟᱵᱟᱭᱮᱱ, ᱛᱤᱨᱮᱢ ᱪᱟᱞᱟᱜᱼᱟ ᱰᱤᱭᱩᱴᱤ ᱫᱚ? ᱥᱮᱛᱟᱜ ᱮᱱᱟ? ᱦᱮᱸ? ᱟᱨᱮ᱾ ᱫᱟᱠᱟ ᱩᱛᱩᱧ ᱤᱥᱤᱱ ᱠᱮᱫ ᱠᱷᱟᱡ᱾ ᱟᱪᱪᱷᱟ, ᱴᱷᱤᱠ ᱜᱮᱭᱟ, ᱛᱚᱵᱮ ᱤᱧ ᱵᱨᱟᱥ ᱵᱟᱲᱟ ᱜᱚᱫ ᱞᱮᱱ ᱜᱤᱧ ᱟᱨ ᱫᱟᱠᱟ ᱠᱚ ᱥᱟᱱᱟᱢ ᱴᱤᱯᱷᱤᱱ ᱨᱮ ᱵᱩᱡᱷᱟᱹᱣ ᱟᱹᱧ ᱢᱮ, ᱵᱮᱜᱽ ᱨᱮ ᱵᱩᱡᱷᱟᱹᱣ ᱟᱹᱧ ᱢᱮ, ᱟᱨ ᱤᱧ ᱩᱥᱟᱹᱨᱟᱧ ᱩᱰᱩᱠᱚᱜᱼᱟ, ᱦᱮᱸ? ᱴᱷᱤᱠ ᱜᱮᱭᱟ, ᱛᱚ ᱵᱨᱟᱥ ᱜᱚᱫ ᱢᱮ᱾ ᱦᱮᱸ, ᱴᱷᱤᱠ ᱜᱮᱭᱟ᱾ ᱴᱤᱯᱷᱤᱱ ᱨᱮᱧ ᱵᱩᱡᱷᱟᱹᱣ ᱴᱷᱤᱠ ᱠᱟᱢ ᱠᱟᱱᱟ᱾ ᱫᱮᱱ ᱜᱚ, ᱩᱥᱟᱹᱨᱟ ᱵᱮᱜᱽ ᱱᱚᱛᱮ ᱠᱟᱹᱛᱤᱧ ᱢᱮ᱾ ᱦᱮᱸ ᱜᱚ, ᱥᱟᱹᱛ ᱠᱮᱫᱟ, ᱤᱫᱤᱭᱟᱢ ᱠᱟᱹᱱᱟᱹᱧ᱾ ᱱᱮ᱾ ᱴᱷᱤᱠ ᱜᱮᱭᱟ, ᱢᱟ ᱛᱚᱵᱮᱧ ᱪᱟᱞᱟᱜ ᱠᱟᱱᱟ, ᱦᱮᱸ? ᱴᱷᱤᱠ ᱜᱮ᱾ ᱟᱨ ᱢᱟ ᱚᱱᱟ ᱠᱤᱪᱨᱤᱡ ᱠᱚ ᱱᱟᱦᱟᱜ ᱛᱷᱚᱲᱟᱢ ᱥᱟᱯᱷᱟ ᱠᱟᱹᱛᱤᱧᱟ ᱱᱟᱦᱟᱜ᱾ ᱴᱷᱤᱠ ᱜᱮ, ᱥᱟᱯᱷᱟ ᱠᱟᱛᱟᱢᱟᱹᱧ᱾ ᱴᱷᱤᱠ ᱜᱮ, ᱢᱟᱧ ᱪᱟᱞᱟᱜ ᱠᱟᱱᱟ ᱛᱚᱵᱮ᱾ ᱴᱷᱤᱠ᱾ ᱢᱟᱨᱟᱝ ᱦᱤᱞᱤ? ᱢᱮᱱᱫᱟᱹᱧ ᱠᱟᱹᱢᱤ ᱦᱮᱞᱟᱣ ᱱᱟ᱾ ᱦᱮᱸ, ᱠᱟᱹᱢᱤ ᱦᱮᱞᱟᱣ ᱱᱟ᱾ ᱢᱟᱨᱟᱝ ᱦᱤᱞᱤ, ᱟᱢ ᱫᱚ ᱤᱧ ᱫᱟᱫᱟᱭ ᱠᱟᱹᱢᱤ ᱠᱟᱱᱛᱮ ᱢᱚᱡᱽ ᱜᱮ ᱚᱲᱟᱜ ᱨᱮᱢ ᱛᱟᱦᱮᱱᱚᱜ ᱠᱟᱱᱟ, ᱟᱨ ᱤᱧ ᱫᱚ ᱮᱱᱛᱮ ᱠᱟᱹᱢᱤ ᱵᱟᱹᱧ ᱩᱰᱩᱠ ᱞᱮᱱ ᱠᱷᱟᱡ ᱮᱱᱛᱮ ᱚᱠᱚᱭ ᱦᱚᱸ ᱵᱟᱹᱱᱩᱜ ᱠᱚ ᱛᱤᱧᱟ᱾ ᱦᱮᱸ, ᱮᱱᱛᱮ ᱠᱟᱹᱢᱤ ᱠᱟᱱᱛᱮ ᱤᱧ ᱫᱚ ᱚᱲᱟᱜ ᱠᱚᱨᱮ ᱜᱤᱧ ᱛᱟᱦᱮᱱ ᱠᱟᱱᱟ᱾ ᱟᱫᱚ ᱢᱟ, ᱢᱤᱫ ᱦᱚᱲ ᱦᱚᱸ ᱚᱲᱟᱜ ᱨᱮ ᱵᱟᱢ ᱛᱟᱦᱮᱱ ᱠᱷᱟᱱ ᱚᱲᱟᱜ ᱨᱮᱫᱚ ᱚᱠᱚᱭ ᱧᱮᱞ ᱵᱟᱲᱟᱭᱟ? ᱦᱮᱸ, ᱮᱱᱛᱮ ᱚᱱᱟ ᱢᱟ ᱠᱟᱱ ᱜᱮ᱾ ᱵᱟᱱᱟ ᱦᱚᱲ ᱜᱮ ᱠᱟᱹᱢᱤᱢ ᱪᱟᱞᱟᱜ ᱠᱷᱟᱡ ᱫᱚ᱾ ᱦᱮᱸ, ᱟᱫᱚ ᱚᱱᱟᱛᱮ ᱤᱧ ᱫᱚ ᱠᱟᱹᱢᱤᱧ ᱪᱟᱞᱟᱜ ᱠᱟᱱᱟ᱾ ᱚ, ᱠᱟᱹᱢᱤᱢ ᱪᱟᱞᱟᱜ ᱠᱟᱱᱟ᱾ ᱦᱮᱸ, ᱢᱟ ᱛᱚᱵᱮ ᱦᱤᱞᱤ ᱪᱟᱞᱟᱣ ᱞᱮᱱ ᱜᱮ᱾ ᱦᱮᱸ, ᱛᱚᱵᱮ ᱪᱟᱞᱟᱜ ᱢᱮ, ᱤᱧ ᱫᱚ ᱛᱷᱟᱹᱨᱤ ᱵᱟᱹᱴᱤ ᱠᱚ ᱩᱥᱟᱹᱨᱟᱧ ᱟᱫᱮᱨ, ᱠᱟᱹᱢᱤ ᱦᱮᱱᱟᱜ ᱛᱤᱧᱟᱹ ᱚᱲᱟᱜ ᱠᱚᱥᱮᱫ᱾ ᱴᱷᱤᱠ ᱜᱮᱭᱟ, ᱦᱮᱸ, ᱢᱟᱨᱟᱝ ᱦᱤᱞᱤ ᱪᱟᱞᱟᱣ ᱞᱮᱱ ᱜᱮ᱾ ᱴᱷᱤᱠ ᱜᱮᱭᱟ᱾ ᱫᱟᱫᱟ, ᱟᱹᱰᱤ ᱩᱥᱟᱹᱨᱟᱢ ᱦᱮᱡ ᱮᱱ ᱛᱮᱦᱮᱧ ᱢᱟ᱾ ᱩᱥᱟᱹᱨᱟ ᱜᱤᱧ ᱦᱮᱡ ᱮᱱᱟ, ᱯᱷᱮᱠᱴᱨᱤ ᱵᱚᱱᱫ ᱮᱱ ᱛᱟᱞᱮᱭᱟ, ᱟᱫᱚ ᱚᱱᱟᱛᱮ ᱠᱟᱹᱢᱤ ᱵᱟᱝ ᱦᱩᱭ ᱞᱮᱱᱟ, ᱚᱱᱟᱛᱮ ᱩᱥᱟᱹᱨᱟ ᱜᱤᱧ ᱦᱮᱡ ᱮᱱᱟ᱾ ᱟᱨ ᱟᱹᱰᱤ ᱥᱚᱢᱚᱥᱥᱟ ᱯᱟᱲᱟᱣ ᱟᱠᱟᱱᱟ, ᱪᱮᱫ ᱤᱧ ᱞᱟᱹᱭ ᱟᱢᱟ᱾ ᱞᱟᱹᱭ ᱟᱢᱟᱹᱧ, ᱫᱮᱞᱟᱝ ᱚᱲᱟᱜ ᱥᱮᱫ ᱞᱟᱝ ᱪᱟᱞᱟᱣ ᱞᱮᱱ ᱜᱮ, ᱫᱩᱲᱩᱵ ᱠᱟᱛᱮ ᱞᱟᱝ ᱜᱟᱞᱢᱟᱨᱟᱜᱼᱟ᱾ ᱟᱹᱰᱤ ᱢᱩᱥᱠᱤᱞ ᱨᱮ ᱱᱤᱛᱚᱜ ᱫᱚ ᱯᱟᱲᱟᱣ ᱦᱩᱭ ᱮᱱᱟ᱾ ᱴᱷᱤᱠ ᱜᱮᱭᱟ? ᱴᱷᱤᱠ ᱜᱮᱭᱟ ᱛᱚᱵᱮ᱾ ᱫᱮᱞᱟ ᱚᱲᱟᱜ ᱥᱮᱫ᱾ ᱢᱟ ᱱᱚᱰᱮ ᱫᱩᱲᱩᱵ ᱞᱮᱱ ᱢᱮ ᱜᱚ᱾ ᱦᱮᱸ ᱜᱚ, ᱫᱩᱲᱩᱵ ᱠᱟᱹᱱᱟᱹᱧ᱾ ᱪᱮᱫ ᱦᱩᱭᱱᱟ ᱜᱚ? ᱟᱹᱰᱤ ᱩᱥᱟᱹᱨᱟᱢ ᱦᱮᱡ ᱮᱱ᱾ ᱟᱨ ᱪᱮᱫ ᱤᱧ ᱞᱟᱹᱭ ᱟᱢᱟ ᱜᱚ, ᱟᱹᱰᱤ ᱢᱩᱥᱠᱤᱞ ᱱᱤᱛᱚᱜ ᱫᱚ ᱟᱞᱟᱝᱟᱜ ᱜᱷᱟᱨᱚᱸᱡᱽ ᱨᱮ ᱯᱟᱲᱟᱣ ᱮᱱᱟ ᱵᱩᱡᱽ ᱠᱮᱫᱟᱢ᱾ ᱪᱮᱫᱟᱜ ᱥᱮ ᱱᱤᱛᱚᱜ ᱫᱚ ᱟᱞᱮ ᱡᱟᱦᱟᱸ ᱯᱷᱮᱠᱴᱨᱤ ᱨᱮᱞᱮ ᱠᱟᱹᱢᱤ ᱠᱟᱱ ᱛᱟᱦᱮᱱᱟ, ᱚᱱᱟ ᱯᱷᱮᱠᱴᱨᱤ ᱫᱚ ᱵᱚᱱᱫ ᱩᱛᱟᱹᱨ ᱮᱱᱟ᱾ ᱟᱨ ᱠᱟᱹᱢᱤ ᱫᱚ ᱱᱤᱛᱚᱜ ᱠᱚ ᱢᱟᱱᱟ ᱠᱮᱫ ᱞᱮᱭᱟ, ᱟᱞᱮ ᱫᱚ ᱵᱟᱞᱮ ᱪᱟᱞᱟᱜᱼᱟ᱾ ᱚᱱᱟ ᱤᱭᱟᱹᱛᱮ ᱱᱤᱛᱚᱜ ᱤᱧ ᱟᱹᱰᱤ ᱢᱩᱥᱠᱤᱞ ᱨᱤᱧ ᱯᱟᱲᱟᱣ ᱮᱱᱟ᱾ ᱟᱞᱟᱝ ᱪᱤᱠᱟᱛᱮ ᱱᱤᱛᱚᱜ ᱞᱟᱝ ᱟᱹᱥᱩᱞᱚᱜᱼᱟ, ᱪᱤᱠᱟᱛᱮ ᱞᱟᱝ ᱡᱚᱢ ᱧᱩᱭᱟ, ᱟᱹᱰᱤ ᱢᱟᱨᱟᱝ ᱥᱚᱢᱚᱥᱥᱟ ᱯᱟᱲᱟᱣ ᱮᱱᱟ᱾ ᱟᱫᱚ ᱱᱤᱛᱚᱜ ᱫᱚ ᱮᱴᱟᱜ ᱥᱮᱫ ᱠᱟᱹᱢᱤ ᱧᱮᱞ ᱦᱩᱭᱩᱜ ᱛᱤᱧᱟᱹ, ᱟᱨ ᱵᱟᱠᱷᱟᱡ ᱫᱚ ᱪᱤᱠᱟ ᱛᱮᱞᱟᱝ ᱪᱤᱠᱟᱹᱭᱟ? ᱪᱟᱥᱵᱟᱥ ᱢᱟ ᱵᱟᱞᱟᱝ ᱪᱟᱥᱵᱟᱥᱮᱫ ᱠᱟᱱ᱾ ᱟᱫᱚ ᱚᱱᱟ ᱤᱭᱟᱹᱛᱮ ᱜᱟᱯᱟ ᱠᱷᱚᱱ ᱫᱚ ᱮᱴᱟᱜ ᱥᱮᱫ ᱠᱟᱹᱢᱤ ᱧᱮᱞ ᱦᱩᱭᱩᱜ ᱛᱤᱧᱟᱹ᱾ ᱚ, ᱠᱚᱞ ᱠᱮᱫ ᱯᱮᱭᱟ ᱵᱚᱞᱮ ᱵᱟᱝ? ᱦᱮᱸ᱾ ᱦᱤᱡᱩᱜᱼᱟ᱾ ᱦᱮᱸ, ᱱᱤᱛᱚᱜ ᱫᱚ ᱮᱱᱛᱮ ᱯᱷᱮᱠᱴᱨᱤ ᱜᱮ ᱵᱟᱝ ᱪᱟᱞᱟᱜ ᱠᱟᱱᱟ ᱥᱮ, ᱚᱱᱟ ᱤᱭᱟᱹᱛᱮ ᱵᱚᱱᱫ ᱠᱮᱫ ᱜᱮᱭᱟ ᱠᱚ, ᱠᱟᱹᱢᱤ ᱠᱚ ᱢᱟᱱᱟ ᱠᱮᱫ ᱜᱮᱭᱟ᱾ ᱱᱚᱣᱟ ᱢᱟ ᱟᱹᱰᱤ ᱢᱩᱥᱠᱤᱞ ᱠᱟᱛᱷᱟᱢ ᱞᱟᱹᱭ ᱠᱮᱫ ᱫᱚ᱾ ᱟᱹᱰᱤ ᱢᱩᱥᱠᱤᱞ ᱜᱮ ᱱᱤᱛᱚᱜ ᱫᱚ᱾ ᱟᱨᱦᱚᱸ ᱮᱴᱟᱜ ᱨᱮ ᱠᱟᱹᱢᱤ ᱡᱩᱫᱤ ᱵᱟᱹᱧ ᱧᱟᱢ ᱞᱮᱠᱷᱟᱱ ᱛᱚ ᱟᱹᱰᱤ ᱢᱩᱥᱠᱤᱞ ᱨᱮᱞᱟᱝ ᱯᱟᱲᱟᱜᱼᱟ᱾ ᱛᱚᱵᱮᱧ ᱢᱮᱱᱮᱫ ᱠᱟᱱᱟ ᱜᱚ, ᱩᱱᱤ ᱵᱟᱹᱵᱞᱤ ᱵᱚᱠᱚᱛ ᱠᱩᱲᱤ ᱪᱟᱞᱟᱜ ᱠᱟᱱᱟ ᱥᱮ ᱠᱟᱹᱢᱤ? ᱦᱮᱸ᱾ ᱤᱧ ᱦᱚᱸ ᱩᱱᱤ ᱥᱚᱸᱜᱮ ᱤᱧ ᱪᱟᱞᱟᱜᱼᱟ᱾ ᱟᱢᱮᱢ ᱠᱟᱹᱢᱤᱢ ᱪᱟᱞᱟᱜᱼᱟ? ᱦᱮᱸ ᱜᱚ᱾ ᱟᱫᱚ ᱦᱮᱸᱫᱟ ᱜᱚ, ᱟᱢ ᱢᱟ ᱦᱟᱡᱽᱨᱤ ᱢᱟᱡᱽᱨᱤ ᱛᱤᱥ ᱦᱚᱸ ᱵᱟᱢ ᱠᱟᱹᱢᱤ ᱵᱟᱲᱟ ᱟᱠᱟᱫ, ᱟᱨ ᱦᱟᱡᱽᱨᱤ ᱠᱟᱹᱢᱤ ᱨᱮᱢᱟ ᱤᱴᱟᱹ ᱫᱤᱯᱤᱞ, ᱥᱤᱢᱮᱱᱴ ᱫᱤᱯᱤᱞ, ᱱᱚᱣᱟ ᱠᱚ ᱠᱟᱹᱢᱤ ᱦᱩᱭᱩᱜᱼᱟ, ᱟᱢ ᱫᱚᱢ ᱠᱟᱹᱢᱤ ᱫᱟᱲᱮᱭᱟᱜᱼᱟ? ᱪᱤᱠᱟᱹᱭᱟᱢ ᱜᱚ, ᱠᱟᱹᱢᱤᱭᱟᱹᱧ ᱡᱟᱦᱟᱸ ᱞᱮᱠᱟᱛᱮ, ᱟᱨ ᱵᱟᱠᱷᱟᱡ ᱪᱮᱫ ᱞᱟᱝ ᱡᱚᱢᱟ? ᱚᱱᱟ ᱢᱟᱛᱚ ᱥᱟᱹᱨᱤ ᱠᱟᱛᱷᱟ ᱠᱟᱱ ᱜᱮ, ᱵᱟᱞᱟᱝ ᱠᱟᱹᱢᱤ ᱞᱮᱠᱷᱟᱡ ᱫᱚ ᱪᱮᱫ ᱞᱟᱝ ᱡᱚᱢᱟ? ᱟᱪᱪᱷᱟ, ᱴᱷᱤᱠ ᱜᱮᱭᱟ, ᱡᱩᱫᱤ ᱟᱢᱮᱢ ᱠᱟᱹᱢᱤ ᱫᱟᱲᱮᱭᱟᱜ ᱠᱷᱟᱡ ᱪᱟᱞᱟᱣ ᱞᱮᱜᱟᱜ ᱢᱮ, ᱟᱨ ᱤᱧ ᱡᱚᱵ ᱛᱟᱠ ᱠᱟᱹᱢᱤ ᱵᱟᱹᱧ ᱧᱟᱢ ᱮᱫᱟ ᱛᱚᱵ ᱛᱟᱠ ᱫᱚ ᱟᱢ ᱪᱟᱞᱟᱜ ᱢᱮ, ᱟᱨ ᱤᱧ ᱦᱚᱸ ᱠᱟᱹᱢᱤ ᱯᱟᱸᱡᱟᱧ ᱪᱟᱞᱟᱜᱼᱟ, ᱚᱱᱛᱮ ᱵᱟᱡᱟᱨ ᱥᱮᱫ ᱤᱧ ᱪᱟᱞᱟᱜᱼᱟ, ᱚᱱᱛᱮᱧ ᱠᱟᱹᱢᱤᱧ ᱧᱮᱞᱟ ᱮᱴᱟᱜ ᱨᱮ᱾ ᱦᱳᱭ᱾ ᱴᱷᱤᱠ ᱜᱮ ᱜᱚ᱾ ᱟᱨ ᱤᱧ ᱡᱟᱵ ᱠᱟᱹᱢᱤᱧ ᱧᱟᱢ ᱞᱮᱠᱷᱟᱱ ᱟᱢ ᱫᱚ ᱱᱟᱦᱟᱜ ᱮᱢ ᱟᱨᱦᱚᱸᱢ ᱵᱚᱱᱫᱚ ᱠᱮᱫ ᱛᱟᱞᱟᱝ ᱜᱮ᱾ ᱦᱮᱸ ᱛᱚ, ᱟᱢ ᱠᱟᱹᱢᱤᱢ ᱧᱟᱢ ᱞᱮᱠᱷᱟᱱ ᱤᱧ ᱦᱟᱸᱜ ᱤᱧ ᱵᱚᱱᱫᱚ ᱠᱮᱫ ᱜᱮᱭᱟ᱾ ᱛᱤᱱᱟᱹᱜ ᱫᱤᱱ ᱵᱟᱝ ᱠᱟᱹᱢᱤᱢ ᱧᱟᱢ ᱦᱟᱛᱟᱲ ᱠᱟᱜ ᱥᱮ, ᱤᱧ ᱫᱚ ᱩᱱᱤ ᱵᱟᱹᱵᱞᱩ ᱵᱚᱠᱚᱛ ᱠᱩᱲᱤ ᱥᱚᱸᱜᱮ ᱤᱧ ᱪᱟᱞᱟᱣ ᱦᱟᱛᱟᱲᱚᱜ ᱠᱟᱱᱟ᱾ ᱦᱳᱭ ᱛᱚᱵᱮ, ᱩᱱᱤ ᱧᱟᱯᱟᱢᱮᱢ ᱛᱚᱵᱮ ᱛᱤᱦᱤᱧ, ᱡᱟᱦᱟᱸ ᱥᱮᱫ ᱨᱮᱜᱮ ᱩᱱᱤ ᱠᱟᱹᱢᱤ ᱠᱷᱚᱡ ᱦᱤᱡᱩᱜ ᱟᱭ ᱦᱟᱸᱜ, ᱩᱱᱨᱮ ᱧᱟᱯᱟᱢᱮᱢ, ᱦᱳᱭ᱾ ᱴᱷᱤᱠ ᱜᱮ, ᱧᱟᱯᱟᱢᱮᱭᱟᱹᱧ᱾ ᱴᱷᱤᱠ ᱜᱮᱭᱟ ᱛᱚᱵᱮ, ᱟᱢ ᱛᱤᱦᱤᱧ ᱩᱱᱤ ᱡᱟᱹᱨᱩᱲᱮᱢ ᱧᱟᱯᱟᱢ ᱮᱫᱮ ᱠᱟᱱᱟ᱾ ᱟᱨ ᱢᱟ ᱛᱚᱵᱮ ᱫᱟᱠᱟ ᱩᱛᱩ ᱠᱚ ᱧᱮᱞ ᱵᱟᱲᱟᱭ ᱛᱟᱞᱟᱝ ᱢᱮ, ᱛᱤᱱᱟᱹᱜ ᱜᱟᱱ ᱪᱟᱣᱞᱮ ᱠᱚ ᱢᱮᱱᱟᱜ ᱠᱷᱟᱡ ᱤᱥᱤᱱ ᱵᱟᱥᱟᱝ ᱛᱟᱞᱟᱝ ᱢᱮ, ᱦᱳᱭ᱾ ᱴᱷᱤᱠ ᱜᱮᱭᱟ, ᱛᱮᱦᱮᱧ ᱡᱟᱹᱨᱩᱲ ᱠᱟᱛᱮᱧ ᱧᱟᱯᱟᱢ ᱢᱮᱭᱟ᱾ ᱟᱨᱤᱧ ᱢᱮᱛᱟᱭᱟ, ᱤᱧ ᱦᱚᱸ ᱤᱫᱤᱭᱤᱧ ᱢᱮ ᱵᱚᱞᱮ᱾ ᱦᱮᱸ, ᱴᱷᱤᱠ ᱜᱮᱭᱟ᱾ ᱤᱧ ᱫᱚ ᱩᱱᱤ ᱢᱟᱨᱟᱝ ᱠᱩᱲᱤᱧ ᱠᱚᱭᱚᱜ ᱠᱟᱭᱟ᱾ ᱤᱧ ᱦᱚᱸᱧ ᱢᱮᱛᱟᱭᱟ, ᱤᱧ ᱦᱚᱸ ᱠᱟᱹᱢᱤ ᱤᱫᱤᱭᱤᱧ ᱢᱮ᱾ ᱟᱹᱰᱤ ᱢᱩᱥᱠᱤᱞ ᱨᱤᱧ ᱯᱟᱲᱟᱣ ᱠᱟᱱᱟ᱾ ᱤᱧ ᱢᱮᱱᱟ, ᱱᱚᱣᱟ ᱠᱟᱹᱢᱤ ᱦᱚᱸ ᱪᱟᱵᱟᱭᱮᱱ ᱛᱟᱭ, ᱚᱱᱟ ᱠᱚ ᱵᱚᱱᱫᱚ ᱠᱮᱫᱮ᱾ ᱟᱫᱚᱧ ᱠᱚᱭᱚᱜ ᱠᱟᱭᱟ, ᱱᱚᱰᱮ ᱠᱷᱚᱡ ᱦᱤᱡᱩᱜ ᱟᱭ, ᱧᱟᱯᱟᱢᱮ ᱜᱮᱭᱟ, ᱡᱟᱹᱨᱩᱲ ᱠᱟᱛᱮᱧ ᱧᱟᱯᱟᱢ ᱮᱭᱟ᱾ ᱮ ᱢᱟᱨᱟᱝ ᱠᱩᱲᱤ, ᱦᱟᱯᱮ ᱛᱤᱸᱜᱩ ᱞᱮᱱ ᱢᱮᱥᱮ᱾ ᱪᱮᱫ ᱢᱮᱱᱮᱫ ᱠᱟᱱᱟ ᱢᱟᱨᱟᱝ ᱠᱩᱲᱤ? ᱪᱮᱫ ᱤᱧ ᱞᱟᱹᱭᱟᱢᱟ ᱢᱟᱨᱟᱝ ᱠᱩᱲᱤ, ᱟᱹᱰᱤ ᱫᱩᱠ ᱨᱮᱭᱟᱜ ᱠᱟᱛᱷᱟ᱾ ᱡᱟᱦᱟᱸ ᱨᱮ ᱟᱢ ᱫᱟᱫᱟᱭ ᱠᱟᱹᱢᱤ ᱠᱟᱱ ᱛᱟᱦᱮᱱᱟ ᱥᱮ, ᱚᱱᱟ ᱯᱷᱮᱠᱴᱨᱤ ᱢᱟ ᱠᱟᱹᱢᱤ ᱜᱮ ᱵᱚᱱᱫ ᱮᱱ ᱛᱟᱠᱚ᱾ ᱟᱫᱚ ᱟᱹᱞᱤᱧ ᱫᱚ ᱱᱤᱛᱚᱜ ᱫᱚ ᱟᱹᱰᱤ ᱢᱩᱥᱠᱤᱞ ᱨᱮ ᱢᱮᱱᱟᱜ ᱞᱤᱧᱟ᱾ ᱪᱮᱫ ᱞᱤᱧ ᱟᱫᱚ ᱞᱤᱧ ᱡᱚᱢᱟ? ᱚᱱᱟᱛᱤᱧ ᱢᱮᱱᱮᱫ ᱠᱟᱱ ᱛᱟᱦᱮᱱᱟ, ᱚᱠᱟᱨᱮᱢ ᱠᱟᱹᱢᱤ ᱠᱟᱱᱟ ᱵᱚᱞᱮ, ᱤᱧ ᱦᱚᱸ ᱠᱟᱹᱢᱤ ᱤᱫᱤᱭᱤᱧ ᱢᱮ᱾ ᱟᱫᱚ ᱢᱟᱨᱟᱝ ᱦᱤᱞᱤ, ᱱᱚᱣᱟ ᱢᱟ ᱟᱹᱰᱤ ᱫᱩᱠ ᱨᱮᱭᱟᱜ ᱠᱟᱛᱷᱟᱢ ᱞᱟᱹᱭ ᱠᱮᱫ᱾ ᱟᱫᱚ ᱡᱩᱫᱤ ᱠᱟᱹᱢᱤ ᱪᱟᱞᱟᱜ ᱮᱢ ᱢᱮᱱᱮᱫ ᱠᱟᱱ ᱠᱷᱟᱡ ᱤᱧ ᱥᱟᱶᱛᱮ, ᱛᱚᱵᱮ ᱫᱚᱧ ᱤᱫᱤ ᱢᱮᱭᱟ ᱮᱱᱛᱮᱫ᱾ ᱚᱸᱰᱮ ᱫᱚ ᱮᱱᱛᱮᱫ ᱠᱟᱹᱢᱤ ᱫᱚ ᱢᱩᱥᱠᱤᱞ ᱫᱚ ᱢᱩᱥᱠᱤᱞ ᱜᱮᱭᱟ, ᱮᱱᱛᱮᱫ ᱢᱚᱥᱞᱟ ᱠᱚ ᱢᱤᱞᱟᱹᱣ ᱦᱩᱭᱩᱜᱼᱟ, ᱤᱛᱟᱹ ᱠᱚ ᱫᱤᱯᱤᱞ ᱦᱩᱭᱩᱜᱚᱜᱼᱟ᱾ ᱟᱫᱚ ᱡᱩᱫᱤ ᱪᱟᱞᱟᱜ ᱮᱢ ᱢᱮᱱᱮᱫ ᱠᱟᱱ ᱠᱷᱟᱡ ᱫᱚ ᱜᱟᱯᱟ ᱥᱟᱯᱲᱟᱣ ᱨᱮ ᱛᱟᱦᱮᱱᱚᱜ ᱢᱮ, ᱤᱧ ᱦᱤᱡᱩᱜᱚᱜᱼᱟ ᱟᱨᱤᱧ ᱨᱤᱭᱟᱹᱣ ᱛᱟᱨᱟ ᱢᱤᱭᱟᱹᱧ᱾ ᱴᱷᱤᱠ ᱜᱮᱭᱟ, ᱡᱟᱦᱟᱸ ᱛᱤᱱᱟᱹᱜ ᱢᱩᱥᱠᱤᱞ ᱜᱮ, ᱚᱱᱟ ᱢᱩᱥᱠᱤᱞᱤᱧ ᱠᱟᱹᱢᱤ ᱫᱟᱲᱮᱭᱟᱜ ᱜᱮᱭᱟ, ᱤᱴᱟᱹ ᱦᱚᱸᱧ ᱫᱤᱯᱤᱞ ᱫᱟᱲᱮᱭᱟᱜ ᱜᱮᱭᱟ, ᱢᱚᱥᱞᱟ ᱦᱚᱸᱧ ᱢᱤᱞᱟᱹᱣ ᱫᱟᱲᱮᱭᱟᱜ ᱜᱮᱭᱟ᱾ ᱪᱤᱠᱟᱹᱭᱟᱢ ᱛᱮ, ᱵᱟᱢ ᱠᱟᱹᱢᱤ ᱞᱮᱠᱷᱟᱡ ᱪᱮᱫ ᱮᱢ ᱡᱚᱢᱟ? ᱚᱱᱟ ᱢᱟ ᱠᱟᱱ ᱜᱮ ᱢᱟᱨᱟᱝ ᱦᱤᱞᱤ, ᱵᱟᱢ ᱠᱟᱹᱢᱤ ᱞᱮᱠᱷᱟᱡ ᱫᱚ᱾ ᱚᱱᱟᱛᱮ ᱤᱧ ᱫᱚ ᱮᱱᱛᱮ ᱱᱚᱜᱼᱚᱭ ᱠᱟᱹᱢᱤ ᱦᱮᱣᱟᱭᱮᱱᱟᱹᱧ ᱤᱱᱠᱟᱹ ᱠᱚᱛᱮ ᱜᱮ᱾ ᱞᱟᱦᱟ ᱞᱟᱦᱟ ᱫᱚ ᱤᱧ ᱦᱚᱸ ᱚᱱᱠᱟ ᱜᱮ ᱢᱩᱥᱠᱤᱞ ᱜᱤᱧ ᱵᱩᱡᱷᱟᱹᱣᱮᱫ ᱛᱟᱦᱮᱱᱟ᱾ ᱴᱷᱤᱠ ᱜᱮᱭᱟ ᱛᱚᱵᱮ ᱢᱟᱨᱟᱝ ᱦᱤᱞᱤᱧ ᱪᱟᱞᱟᱜ ᱠᱟᱱᱟ, ᱦᱳᱭ᱾ ᱴᱷᱤᱠ ᱜᱮᱭᱟ ᱛᱚᱵᱮ, ᱨᱤᱭᱟᱹᱣ ᱛᱚᱨᱟᱭᱤᱧ ᱢᱮ, ᱦᱳᱭ᱾ ᱦᱮᱸ, ᱦᱮᱸ, ᱨᱤᱭᱟᱹᱣ ᱛᱚᱨᱟ᱾ ᱴᱷᱤᱠ᱾ ᱤᱭᱟᱹ ᱜᱚ, ᱩᱱᱤ ᱵᱟᱹᱵᱩ ᱛᱟᱠᱚ ᱨᱮᱱ ᱢᱟᱨᱟᱝ ᱠᱩᱲᱤᱧ ᱧᱟᱯᱟᱢ ᱠᱮᱫᱮᱭᱟ, ᱟᱫᱚ ᱢᱮᱛᱟᱫᱮᱭᱟᱹᱧ, ᱵᱚᱞᱮ, ᱤᱧ ᱦᱚᱸ ᱠᱟᱹᱢᱤ ᱤᱫᱤᱭᱤᱧ ᱢᱮ᱾ ᱟᱫᱚᱧ ᱢᱮᱛᱟᱫᱮᱭᱟ, ᱴᱷᱤᱠ ᱜᱮ, ᱛᱚᱵᱮ ᱤᱫᱤ ᱛᱚᱨᱟ ᱢᱮᱭᱟ᱾ ᱟᱪᱪᱷᱟ, ᱴᱷᱤᱠ ᱜᱮᱭᱟ᱾ ᱟᱫᱚ ᱪᱮᱫ, ᱛᱤᱥ ᱠᱷᱚᱱᱮ ᱤᱫᱤ ᱢᱮᱭᱟ ᱛᱚᱵᱮ? ᱢᱮᱛᱟᱫᱤᱧᱟ ᱵᱚᱞᱮ, ᱜᱟᱯᱟ ᱠᱷᱚᱡ ᱜᱤᱧ ᱤᱫᱤ ᱢᱮᱭᱟ᱾ ᱜᱟᱯᱟ ᱠᱷᱚᱱ ᱜᱮ ᱵᱟᱝ? ᱦᱮᱸ, ᱜᱟᱯᱟ ᱠᱷᱚᱱ᱾ ᱟᱫᱚ ᱴᱷᱤᱠ ᱜᱮᱭᱟ, ᱟᱢ ᱜᱟᱯᱟ ᱠᱷᱚᱱ ᱛᱚᱵᱮ ᱠᱟᱹᱢᱤ ᱪᱟᱞᱟᱜ ᱢᱮ᱾ ᱟᱨ ᱡᱚᱵ ᱛᱟᱠ ᱤᱧ ᱵᱟᱹᱧ ᱧᱟᱢ ᱮᱫᱟ ᱠᱟᱹᱢᱤ, ᱛᱚᱵ ᱛᱟᱠ ᱫᱚ ᱟᱢ ᱫᱚ ᱠᱟᱹᱢᱤ ᱪᱟᱞᱟᱜ ᱛᱮᱜᱮ ᱪᱟᱞᱟᱣ ᱦᱟᱛᱟᱲᱚᱜ ᱢᱮ᱾ ᱟᱨ ᱤᱧ ᱦᱚᱸ ᱜᱟᱯᱟ ᱠᱷᱚᱱ ᱜᱮ ᱠᱟᱹᱢᱤ ᱥᱮᱸᱫᱽᱨᱟ ᱜᱤᱧ ᱞᱟᱜᱟᱜᱼᱟ᱾ ᱜᱟᱯᱟ ᱟᱢ ᱦᱚᱸ ᱚᱱᱛᱮ ᱠᱟᱹᱢᱤᱢ ᱪᱟᱞᱟᱜᱼᱟ ᱟᱨ ᱤᱧ ᱦᱚᱸ ᱠᱟᱹᱢᱤ ᱥᱮᱸᱫᱽᱨᱟ ᱚᱱᱛᱮ ᱵᱟᱡᱟᱨ ᱥᱮᱫ ᱤᱧ ᱪᱟᱞᱟᱜᱼᱟ᱾ ᱴᱷᱤᱠ? ᱴᱷᱤᱠ ᱜᱮ ᱜᱚ᱾ ᱟᱫᱚ ᱱᱚᱜᱼᱚᱭ ᱧᱩᱦᱩᱢ ᱫᱚ ᱧᱤᱫᱟᱹᱭᱮᱱᱟ, ᱟᱫᱚ ᱫᱟᱠᱟ ᱠᱚᱢᱟ ᱮᱱᱟᱱᱟᱜ ᱢᱮᱱᱟᱜ ᱛᱟᱞᱟᱝ ᱜᱮ, ᱫᱮᱱ ᱚᱱᱟ ᱠᱚᱜᱮ ᱞᱟᱹᱭ ᱢᱮ, ᱡᱚᱢ ᱠᱟᱛᱮ ᱞᱟᱝ ᱜᱤᱛᱤᱡ ᱡᱤᱨᱟᱹᱜᱼᱟ᱾ ᱴᱷᱤᱠ ᱜᱮ, ᱫᱟᱠᱟ ᱢᱟ ᱮᱱᱟᱱᱟᱜ ᱥᱟᱨᱮᱡ ᱠᱟᱱ ᱛᱟᱞᱟᱝ ᱜᱮ, ᱚᱱᱟ ᱜᱮᱞᱟᱝ ᱡᱚᱢᱟ ᱟᱨ ᱞᱟᱝ ᱜᱤᱛᱤᱡᱼᱟ᱾ ᱴᱷᱤᱠ ᱜᱮ, ᱫᱮᱞᱟ ᱛᱚᱵᱮ ᱞᱟᱝ ᱡᱚᱢᱟ᱾ ᱚᱠᱟ ᱥᱮᱫ ᱪᱚᱭ ᱪᱟᱞᱟᱣᱮᱱ, ᱟᱨ ᱤᱧ ᱦᱚᱸ ᱠᱟᱹᱢᱤ ᱪᱟᱞᱟᱜ ᱞᱟᱹᱜᱤᱫ ᱤᱧ ᱥᱟᱹᱛ ᱟᱠᱟᱱᱟ᱾ ᱱᱤᱛ ᱮ ᱦᱤᱡᱩᱜ ᱛᱟᱵᱚᱱᱟ ᱠᱟᱹᱢᱤ ᱪᱟᱞᱟᱜ ᱞᱟᱹᱜᱤᱫ, ᱟᱫᱚ ᱞᱤᱧ ᱪᱟᱞᱟᱜᱼᱟ᱾ ᱦᱮᱡ ᱦᱚᱸ ᱵᱟᱭ ᱦᱮᱡ ᱦᱚᱫᱚᱜ ᱠᱟᱱᱟ, ᱩᱥᱟᱹᱨᱟᱧ ᱞᱟᱹᱭ ᱦᱚᱴᱚᱣᱟᱭ ᱠᱮᱭᱟ᱾ ᱦᱮᱡ ᱮᱱᱟᱢ ᱜᱚ? ᱦᱮᱸ, ᱦᱮᱡ ᱮᱱᱟᱹᱧ᱾ ᱤᱧ ᱫᱚ ᱠᱟᱹᱢᱤᱧ ᱪᱟᱞᱟᱜ ᱠᱟᱱᱟ᱾ ᱚ, ᱠᱟᱹᱢᱤ ᱥᱟᱯᱲᱟᱣ ᱥᱟᱱᱟᱢᱮᱢ ᱡᱩᱛ ᱠᱮᱫ ᱛᱟᱢᱟ? ᱥᱟᱱᱟᱢᱤᱧ ᱡᱩᱛ ᱠᱮᱫ ᱛᱤᱧᱟᱹ, ᱟᱨ ᱪᱟᱞᱟᱜ ᱠᱟᱱᱟ, ᱟᱢ ᱫᱚ ᱚᱲᱟᱜ ᱠᱚᱨᱮ ᱜᱮ ᱛᱟᱦᱮᱱ ᱢᱮ᱾ ᱟᱪᱪᱷᱟ, ᱴᱷᱤᱠ ᱜᱮᱭᱟ, ᱤᱧ ᱫᱚ ᱚᱲᱟᱜ ᱨᱮᱜᱤᱧ ᱛᱟᱦᱮᱱᱟ᱾ ᱟᱨ ᱱᱟᱦᱟᱜ ᱚᱲᱟᱜ ᱠᱷᱚᱡ ᱜᱮ ᱤᱧ ᱦᱟᱸᱜ ᱯᱷᱳᱱ ᱯᱷᱟᱱ ᱠᱟᱛᱮᱧ ᱯᱟᱛᱟᱧ ᱞᱟᱜᱟᱣ ᱠᱟᱜ ᱢᱤᱫ ᱫᱚ ᱡᱟᱦᱟᱸ ᱥᱮᱫ ᱯᱟᱛᱟᱧ ᱞᱟᱜᱟᱣ ᱫᱟᱲᱮᱭᱟᱜ ᱠᱷᱟᱡ᱾ ᱴᱷᱤᱠ ᱜᱮ ᱛᱚᱵᱮ ᱢᱟᱧ ᱪᱟᱞᱟᱜ ᱠᱟᱱᱟ᱾ ᱦᱮᱸ ᱢᱟ ᱪᱟᱞᱟᱜ ᱢᱮ, ᱟᱨ ᱥᱚᱢᱚᱭ ᱨᱮ ᱪᱟᱞᱟᱜ ᱢᱮ, ᱥᱚᱢᱚᱭ ᱨᱮ ᱦᱤᱡᱩᱜ ᱢᱮ, ᱴᱷᱤᱠ? ᱴᱷᱤᱠ ᱜᱮ᱾ ᱦᱮᱸ ᱢᱟ ᱪᱟᱞᱟᱜ ᱢᱮ ᱛᱚᱵᱮ᱾ ᱮ ᱦᱤᱞᱤ, ᱢᱟᱨᱟᱝ ᱦᱤᱞᱤ, ᱥᱟᱹᱛ ᱟᱠᱟᱱ ᱪᱮ ᱵᱟᱝ ᱪᱚ? ᱫᱮᱞᱟ, ᱟᱭᱢᱟ ᱥᱚᱢᱚᱭ ᱦᱩᱭᱱᱟ, ᱩᱰᱩᱠᱚᱜ ᱢᱮ᱾ ᱵᱟᱝᱟ, ᱩᱰᱩᱠ ᱠᱟᱱ, ᱩᱰᱩᱠ ᱦᱚᱸ᱾ ᱦᱮᱸ, ᱞᱟᱹᱭ ᱟᱢ ᱠᱟᱱ, ᱨᱮᱰᱤ ᱢᱟ ᱨᱮᱰᱤ ᱟᱠᱟᱫ ᱛᱟᱦᱮᱱ ᱜᱮ᱾ ᱟᱫᱚ ᱵᱟᱹᱧ ᱥᱟᱡᱟᱣ ᱟᱠᱟᱫ ᱛᱟᱦᱮᱱ, ᱚᱱᱟᱛᱮ ᱵᱟᱹᱧ ᱞᱮᱴ ᱧᱚᱜ ᱮᱱᱟ᱾ ᱦᱮᱸ ᱛᱚ, ᱫᱮᱞᱟ ᱛᱚᱵᱮ, ᱟᱭᱢᱟ ᱥᱚᱢᱚᱭ ᱦᱩᱭ ᱦᱮᱸ, ᱫᱮᱞᱟ᱾ ᱟᱹᱰᱤ ᱪᱤᱱᱛᱟᱹ ᱨᱮᱭᱟᱜ ᱠᱟᱛᱷᱟ, ᱚᱲᱟᱜ ᱨᱮ ᱫᱩᱲᱩᱵ ᱫᱩᱲᱩᱵ ᱛᱮ ᱮᱠᱟᱞᱤᱧ ᱟᱥᱠᱮᱛ ᱪᱟᱵᱟᱭᱮᱱᱟ᱾ ᱟᱨ ᱯᱷᱳᱱ ᱠᱚᱛᱮ ᱦᱚᱸ ᱯᱟᱛᱟᱧ ᱞᱟᱜᱟᱣ ᱵᱟᱲᱟᱭᱮᱫᱟ, ᱠᱟᱹᱢᱤ ᱨᱮᱭᱟᱜ ᱚᱠᱟ ᱴᱷᱮᱡ ᱜᱮ ᱵᱟᱝ ᱡᱚ ᱵᱟᱝ ᱞᱟᱜᱟᱜ ᱠᱟᱱᱟ᱾ ᱪᱮᱫ ᱤᱧ ᱪᱤᱠᱟᱹᱭᱟ ᱵᱟᱹᱧ ᱪᱤᱠᱟᱹᱭᱟ, ᱮᱠᱫᱚᱢ ᱢᱟᱛᱷᱟ ᱜᱮ ᱵᱟᱭ ᱠᱟᱹᱢᱤᱭᱮᱫ ᱛᱤᱧᱟᱹ᱾ ᱮᱠᱫᱚᱢ ᱚᱠᱟ ᱜᱮ ᱵᱟᱹᱧ ᱦᱩᱫᱤᱥ ᱫᱟᱲᱮᱭᱟᱜ ᱠᱟᱱᱟ ᱢᱮᱱᱛᱮ, ᱚᱠᱟ ᱥᱮᱫ ᱤᱧ ᱪᱟᱞᱟᱜᱼᱟ, ᱪᱮᱫ ᱤᱧ ᱠᱟᱹᱢᱤᱭᱟ ᱥᱮ ᱵᱟᱹᱧ ᱠᱟᱹᱢᱤᱭᱟ᱾ ᱠᱟᱹᱢᱤ ᱜᱮ ᱵᱟᱹᱧ ᱧᱟᱢᱮᱫ ᱠᱷᱟᱱ ᱫᱚ ᱪᱮᱫ ᱤᱧ ᱠᱟᱹᱢᱤᱭᱟ ᱠᱟᱹᱢᱤ ᱫᱚ? ᱢᱟᱱᱮ ᱵᱚᱦᱚᱜ ᱮᱠᱫᱚᱢ ᱮᱠᱟᱞ ᱜᱮ ᱵᱟᱭ ᱠᱟᱹᱢᱤᱭᱮᱫ ᱛᱤᱧᱟᱹ᱾ ᱤᱧ ᱠᱟᱹᱢᱤ ᱵᱚᱱᱫᱚᱭᱮᱱ ᱛᱤᱧ ᱠᱷᱟᱱ ᱤᱧ ᱨᱮᱱ ᱚᱲᱟᱜ ᱦᱚᱲ ᱠᱟᱹᱢᱤ ᱪᱟᱞᱟᱜ ᱮ ᱛᱟᱦᱮᱱᱟ᱾ ᱟᱫᱚ ᱩᱱᱤ ᱛᱤᱥ ᱦᱚᱸ ᱵᱟᱭ ᱠᱟᱹᱢᱤ ᱵᱟᱲᱟ ᱟᱠᱟᱫᱟ, ᱟᱫᱚ ᱪᱮᱫ ᱞᱮᱠᱟ ᱪᱚᱭ ᱠᱟᱹᱢᱤᱭᱮᱫ ᱠᱟᱱ ᱱᱟᱦᱟᱜ᱾ ᱱᱚᱣᱟ ᱠᱚ ᱦᱩᱫᱤᱥ ᱦᱩᱫᱤᱥ ᱛᱮ ᱵᱟᱝ ᱤᱧᱟᱹᱜ ᱱᱚᱣᱟ ᱵᱨᱮᱱ ᱜᱮ ᱮᱠᱫᱚᱢ ᱯᱷᱮᱞ ᱩᱛᱟᱹᱨ ᱮᱱᱟ᱾ ᱱᱚᱣᱟ ᱵᱚᱦᱚᱜ ᱨᱮ ᱦᱟᱛᱟᱝ ᱜᱮ ᱵᱟᱭ ᱠᱟᱹᱢᱤᱭᱮᱫ ᱛᱤᱧᱟᱹ, ᱵᱩᱫᱽᱫᱷᱤ ᱵᱟᱭ ᱠᱟᱹᱢᱤᱭᱮᱫ ᱛᱤᱧᱟᱹ᱾ ᱪᱮᱫ ᱤᱧ ᱪᱤᱠᱟᱹᱭᱟ, ᱪᱤᱠᱟᱹᱛᱮ ᱱᱚᱣᱟ ᱥᱟᱱᱛᱤᱧ ᱧᱟᱢᱟ, ᱚᱱᱠᱟ ᱜᱮ ᱵᱟᱹᱧ ᱵᱩᱡᱽ ᱫᱟᱲᱮᱭᱟᱜ ᱠᱟᱱᱟ᱾ ᱫᱤᱢᱟᱜᱽ ᱴᱷᱟᱱᱰᱟᱭ ᱞᱟᱹᱜᱤᱫ ᱡᱟᱦᱟᱱᱟᱜ ᱪᱤᱠᱟᱹᱭ ᱦᱩᱭᱩᱜ ᱛᱤᱧᱟᱹ᱾ ᱢᱮᱱ ᱟᱠᱚ, ᱟᱸᱡᱚᱢ ᱵᱟᱲᱟ ᱟᱠᱟᱫ ᱠᱚᱣᱟᱹᱧ, ᱢᱟᱱᱮ ᱡᱟᱦᱟᱸ ᱞᱮᱠᱟ ᱢᱩᱥᱠᱤᱞᱮᱢ ᱵᱩᱡᱷᱟᱹᱣ, ᱡᱟᱦᱟᱸ ᱞᱮᱠᱟ ᱛᱟᱠᱞᱤᱯᱮᱢ ᱵᱩᱡᱷᱟᱹᱣ ᱥᱮ ᱫᱤᱢᱟᱜᱽ ᱵᱟᱭ ᱠᱟᱢ ᱩᱱ ᱜᱷᱟᱹᱲᱤᱡ ᱦᱟᱺᱰᱤ ᱧᱩ ᱞᱮᱠᱷᱟᱱ ᱵᱚᱞᱮ ᱴᱷᱤᱠ ᱵᱩᱡᱷᱟᱹᱜᱼᱟ᱾ ᱟᱫᱚ ᱤᱧ ᱫᱚ ᱦᱟᱺᱰᱤᱧ ᱧᱩᱭᱟ ᱛᱮᱦᱮᱧ᱾ ᱧᱩ ᱠᱟᱛᱮᱧ ᱧᱮᱞ ᱞᱮᱜᱮ ᱥᱟᱹᱨᱤᱜᱮ ᱴᱷᱤᱠ ᱵᱩᱡᱷᱟᱹᱜᱼᱟ ᱥᱮ ᱵᱟᱝ ᱵᱩᱡᱷᱟᱹᱜᱼᱟ᱾ ᱟᱫᱚ ᱛᱚᱵᱮ ᱚᱠᱟᱨᱤᱧ ᱧᱟᱢᱟ? ᱚ, ᱦᱟᱱᱟ ᱨᱳᱰ ᱫᱷᱟᱨᱮ ᱨᱮᱠᱚ ᱫᱚᱠᱟᱱ ᱠᱟᱫᱟ, ᱚᱸᱰᱮ ᱵᱷᱟᱹᱴᱤ ᱪᱟᱞᱟᱜ ᱠᱟᱱᱟ, ᱚᱱᱟ ᱵᱷᱟᱹᱴᱤ ᱨᱮᱜᱮ ᱥᱮᱱ ᱠᱟᱛᱮᱧ ᱧᱩ ᱟᱹᱜᱩᱭᱟ᱾ ᱤᱧ ᱨᱮᱱ ᱚᱲᱟᱜ ᱦᱚᱲ ᱢᱟ ᱠᱟᱹᱢᱤᱭ ᱪᱟᱞᱟᱣ ᱟᱠᱟᱱ, ᱩᱱᱤ ᱦᱤᱡᱩᱜ ᱵᱟᱲᱟᱜ ᱛᱮᱢᱟ ᱤᱧ ᱢᱟ ᱧᱩ ᱠᱟᱛᱮ ᱚᱲᱟᱜ ᱤᱧ ᱦᱤᱡᱩᱜ᱾ ᱦᱟᱯᱳᱭ ᱥᱮ ᱛᱚᱵᱮᱧ ᱪᱟᱞᱟᱣ ᱞᱮᱱ ᱜᱮ᱾ ᱦᱤᱞᱤ, ᱱᱚᱣᱟ ᱨᱮ ᱞᱟᱝ ᱫᱚᱦᱚ ᱠᱟᱜᱼᱟ᱾ ᱦᱮᱸ, ᱱᱚᱣᱟ ᱯᱮ ᱫᱚᱦᱚᱭᱮᱫᱟ ᱵᱟᱝ? ᱦᱮᱸ, ᱱᱚᱣᱟ ᱨᱮᱞᱮ ᱫᱚᱦᱚ ᱵᱟᱲᱟᱭᱮᱫᱟ᱾ ᱴᱷᱤᱠ ᱜᱮᱭᱟ, ᱤᱧ ᱫᱚᱦᱚᱭᱮᱫᱟ᱾ ᱦᱮᱸ, ᱟᱢ ᱦᱚᱸ ᱫᱚᱦᱚ ᱠᱟᱜᱼᱟ, ᱱᱚᱰᱮ ᱫᱚ ᱵᱟᱠᱚ ᱵᱟᱝ ᱩᱥᱟᱹᱨᱟ, ᱵᱟᱝ ᱩᱥᱟᱹᱨᱟ, ᱩᱥᱟᱹᱨᱟ᱾ ᱦᱮᱸ᱾ ᱛᱤᱠᱤᱱ ᱮᱱᱟ, ᱢᱟᱸᱡᱟᱱ ᱛᱮᱜᱮ ᱞᱟᱝ ᱡᱚᱢᱟ᱾ ᱴᱷᱤᱠ ᱜᱮᱠᱚ ᱢᱮᱱ ᱠᱟᱫᱟ, ᱫᱟᱨᱩ ᱫᱟᱣᱟ ᱦᱮ᱾ ᱥᱟᱹᱨᱤ ᱜᱮ ᱨᱟᱱ ᱠᱟᱱ ᱜᱮᱭᱟ ᱯᱟᱹᱨᱣᱟᱹ, ᱦᱟᱺᱰᱤ᱾ ᱱᱚᱣᱟ ᱧᱩ ᱞᱮᱠᱷᱟᱱ ᱥᱮ ᱥᱟᱱᱟᱢ ᱫᱩᱠ ᱛᱟᱠᱞᱤᱯ ᱪᱤᱱᱛᱟᱹ ᱵᱷᱟᱵᱽᱱᱟ ᱪᱟᱵᱟ ᱩᱛᱟᱹᱨᱚᱜᱼᱟ᱾ ᱟᱨ ᱤᱧ ᱦᱚᱸ ᱛᱤᱦᱤᱧ ᱯᱩᱨᱟᱹ ᱪᱤᱱᱛᱟᱹ ᱵᱷᱟᱵᱽᱱᱟ ᱨᱤᱧ ᱛᱟᱦᱮᱸ ᱠᱟᱱᱟ, ᱢᱮᱱᱠᱷᱟᱱ ᱱᱤᱛᱚᱜ ᱥᱟᱱᱟᱢ ᱪᱤᱱᱛᱟᱹ ᱵᱷᱟᱵᱽᱱᱟ ᱪᱟᱵᱟᱭᱮᱱᱟ᱾ ᱟᱨᱮ, ᱚᱱᱟ ᱛᱮᱜᱮ ᱱᱚᱣᱟ ᱦᱟᱺᱰᱤ ᱯᱟᱹᱨᱣᱟᱹ ᱫᱚᱠᱚ ᱧᱩᱭᱟ᱾ ᱤᱧ ᱵᱚᱠᱟ ᱫᱚ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ, ᱚᱱᱟᱛᱮ ᱪᱮᱫ ᱦᱚᱸ ᱞᱮᱠᱟ ᱥᱤᱵᱤᱞᱟ ᱵᱟᱹᱧ ᱵᱟᱲᱟᱭ ᱠᱟᱱ ᱛᱟᱦᱮᱸᱫ, ᱢᱮᱱᱠᱷᱟᱱ ᱛᱤᱦᱤᱧ ᱤᱧ ᱵᱩᱡᱽ ᱠᱮᱫᱟ ᱱᱚᱣᱟ ᱦᱟᱺᱰᱤ ᱫᱚ ᱟᱹᱰᱤ ᱵᱷᱟᱜᱮ ᱜᱮᱭᱟ᱾ ᱟᱫᱚ ᱱᱤᱛᱚᱜ ᱯᱩᱨᱟᱹ ᱪᱤᱱᱛᱟᱹ ᱵᱷᱟᱵᱽᱱᱟ ᱪᱟᱵᱟᱭᱮᱱᱟ, ᱨᱟᱹᱥᱠᱟᱹ ᱛᱮ ᱢᱤᱱᱟᱹᱧᱟ᱾ ᱟᱫᱚ ᱠᱚᱭ ᱛᱷᱚᱲᱟ ᱚᱲᱟᱜ ᱤᱧ ᱵᱚᱞᱚ ᱞᱮᱱ ᱜᱮ ᱟᱨ ᱛᱷᱚᱲᱟ ᱜᱟᱱᱤᱧ ᱜᱤᱛᱤᱡ ᱡᱤᱨᱟᱹᱣ ᱞᱮᱱ ᱜᱮ᱾ ᱤᱭᱟᱹ ᱢᱟᱨᱟᱝ ᱠᱩᱲᱤ ᱵᱟᱝ, ᱤᱧ ᱫᱚ ᱵᱟᱹᱧ ᱠᱟᱹᱢᱤ ᱵᱟᱲᱟ ᱠᱟᱫᱟ ᱥᱮ, ᱟᱫᱚ ᱫᱚᱢᱮ ᱞᱟᱸᱜᱟᱧ ᱵᱩᱡᱷᱟᱹᱣᱟ᱾ ᱛᱤᱦᱤᱧ ᱫᱚ ᱦᱟᱸᱜ ᱦᱤᱞᱤᱢ ᱞᱟᱸᱜᱟ ᱜᱮᱢ ᱵᱩᱡᱷᱟᱹᱣᱟ, ᱪᱮᱫᱟᱜ ᱥᱮ ᱛᱤᱦᱤᱧ ᱫᱚ ᱮᱱᱛᱮᱫ ᱞᱟᱦᱟ ᱞᱟᱦᱟᱢ ᱦᱮᱡ ᱠᱟᱱᱟ ᱥᱮ᱾ ᱦᱮᱸ᱾ ᱟᱫᱚ ᱚᱱᱟᱛᱮ ᱛᱤᱦᱤᱧ ᱫᱚ ᱞᱟᱸᱜᱟ ᱜᱮᱢ ᱵᱩᱡᱷᱟᱹᱣᱟ ᱦᱟᱸᱜ, ᱫᱚᱢᱮᱢ ᱡᱟᱹᱯᱤᱫᱟ, ᱦᱮᱸ? ᱟᱫᱚ ᱤᱧ ᱫᱚ ᱦᱟᱸᱜ ᱮᱢ ᱤᱥᱠᱤᱨ ᱦᱚᱪᱚᱭᱤᱧᱟ᱾ ᱦᱮᱸ, ᱟᱫᱚ ᱪᱤᱠᱟᱹᱭᱟᱢ ᱮᱱᱛᱮ, ᱟᱫᱚ ᱞᱟᱸᱜᱟ ᱪᱟᱵᱟᱭᱮᱱ ᱮᱠᱫᱚᱢ᱾ ᱞᱟᱦᱟ ᱞᱟᱦᱟ ᱠᱟᱹᱢᱤ ᱫᱚ ᱥᱮ ᱛᱤᱱᱟᱹᱜ ᱟᱸᱴ ᱵᱩᱡᱷᱟᱹᱜ ᱠᱟᱱᱟ᱾ ᱦᱮᱸ, ᱮᱱᱛᱮᱫ ᱟᱸᱴ ᱫᱚ ᱟᱸᱴ ᱜᱮᱭᱟ᱾ ᱟᱫᱚ ᱟᱞᱮ ᱠᱚᱫᱚᱞᱮ ᱠᱟᱹᱢᱤ ᱦᱮᱣᱟᱭᱮᱱᱟ ᱥᱮ, ᱟᱫᱚ ᱱᱚᱛᱮ ᱩᱱᱟᱹᱜ ᱫᱚ ᱵᱟᱞᱮ ᱮᱱᱛᱮᱫ ᱞᱟᱸᱜᱟ ᱫᱚ, ᱞᱟᱸᱜᱟ ᱠᱟᱛᱮᱢ ᱪᱤᱠᱟᱹᱭᱟ? ᱦᱮᱸ᱾ ᱵᱟᱢ ᱠᱟᱹᱢᱤ ᱞᱮᱠᱷᱟᱡ ᱫᱚ᱾ ᱦᱮᱸ, ᱟᱫᱚ ᱤᱧ ᱫᱚᱧ ᱢᱮᱱᱟ, ᱟᱫᱚ ᱢᱚᱡᱽ ᱜᱮ ᱠᱟᱹᱢᱤ ᱠᱚ ᱪᱟᱞᱟᱜ ᱠᱟᱱᱟ, ᱛᱤᱱᱟᱹᱜ ᱞᱟᱸᱜᱟ ᱵᱩᱡᱷᱟᱹᱜ ᱠᱟᱱᱟ ᱵᱟᱵᱟ ᱨᱮ᱾ ᱮᱠᱫᱚᱢ ᱛᱤᱦᱤᱧ ᱫᱚ ᱯᱩᱨᱟᱹ ᱱᱟᱜ ᱤᱧ ᱡᱟᱹᱯᱤᱫᱟ, ᱟᱫᱚ ᱦᱮᱸ ᱦᱟᱸᱜ, ᱮᱱᱛᱮᱫ ᱵᱟᱝ ᱠᱟᱹᱢᱤ ᱦᱮᱣᱟ ᱠᱟᱱᱟ᱾ ᱦᱮᱸ᱾ ᱟᱫᱚ ᱱᱚᱝᱠᱟ ᱜᱮ ᱟᱫᱚ ᱠᱟᱹᱢᱤ ᱞᱮᱠᱷᱟᱡ ᱦᱟᱸᱜ ᱦᱮᱣᱟᱜ ᱟᱢ ᱦᱟᱸᱜ᱾ ᱵᱟᱢ ᱞᱟᱸᱜᱟ, ᱵᱟᱢ ᱟᱹᱭᱠᱟᱹᱣᱟ᱾ ᱥᱚᱢᱚᱭ ᱦᱚᱸ ᱟᱭᱢᱟ ᱤᱭᱟᱹᱭᱮᱱᱟ, ᱟᱹᱭᱩᱵᱚᱜ ᱠᱟᱱᱟ᱾ ᱫᱮᱞᱟ ᱞᱟᱝ ᱪᱟᱞᱟᱜᱼᱟ ᱚᱲᱟᱜ ᱛᱮ᱾ ᱦᱮᱸ, ᱟᱨ ᱵᱟᱠᱷᱟᱡ ᱤᱧ ᱫᱟᱫᱟ ᱦᱟᱸᱜ ᱮ ᱮᱜᱮᱨ ᱢᱮᱭᱟ, ᱢᱟᱱᱮ ᱟᱹᱰᱤ ᱵᱤᱞᱚᱢᱮᱢ ᱦᱤᱡᱩᱜᱚᱜ ᱠᱟᱱ ᱵᱚᱞᱮ᱾ ᱴᱷᱤᱠ ᱜᱮᱭᱟ, ᱟᱪᱪᱷᱟ, ᱫᱮᱞᱟ᱾ ᱦᱮᱸ᱾ ᱤᱭᱟᱹ ᱢᱟᱨᱟᱝ ᱠᱩᱲᱤ, ᱤᱧ ᱫᱚ ᱞᱟᱦᱟ ᱞᱟᱦᱟᱧ ᱠᱟᱹᱢᱤ ᱠᱮᱫ ᱛᱮ ᱵᱟᱝ, ᱮᱠᱫᱚᱢ ᱫᱚᱢᱮ ᱞᱟᱸᱜᱟᱧ ᱵᱩᱡᱷᱟᱹᱣᱮᱫ ᱠᱟᱱᱟ᱾ ᱢᱟ ᱦᱟᱸᱜ, ᱟᱫᱚ ᱠᱟᱹᱢᱤ ᱠᱟᱹᱢᱤ ᱛᱮᱜᱮ ᱦᱟᱸᱜ ᱮᱢ ᱠᱟᱹᱢᱤ ᱦᱮᱣᱟᱜᱼᱟ᱾ ᱛᱤᱦᱤᱧ ᱫᱚ ᱮᱱᱛᱮᱫ ᱥᱟᱞᱟ ᱥᱮᱱ ᱥᱮᱱ ᱟᱠᱟᱱᱟ ᱥᱮ, ᱟᱫᱚ ᱞᱟᱸᱜᱟ ᱜᱮ ᱦᱟᱸᱜ ᱮᱱᱛᱮᱫ ᱮᱢ ᱵᱩᱡᱷᱟᱹᱣᱟ᱾ ᱦᱮᱸ, ᱛᱤᱦᱤᱧ ᱫᱚ ᱵᱟᱝ, ᱢᱟᱨᱟᱝ ᱠᱩᱲᱤ, ᱫᱚᱢᱮ ᱱᱟᱜ ᱤᱧ ᱡᱟᱹᱯᱤᱫᱟ, ᱫᱚᱢᱮ᱾ ᱦᱮᱸ, ᱡᱟᱹᱯᱤᱫᱟᱢ, ᱞᱟᱸᱜᱟ ᱪᱟᱵᱟ ᱟᱠᱟᱱ ᱛᱤᱧᱟᱹ ᱦᱚᱲᱢᱚ ᱢᱟ᱾ ᱟᱨ ᱟᱫᱚ ᱠᱟᱹᱢᱤ ᱠᱟᱹᱢᱤ ᱛᱮ ᱱᱚᱜᱼᱚᱭ ᱠᱟᱹᱢᱤ ᱦᱮᱣᱟ ᱞᱮᱱᱠᱷᱟᱱ ᱵᱟᱹᱧ ᱵᱮᱥ ᱜᱤᱧ ᱟᱴᱠᱟᱨᱟ, ᱪᱤᱠᱟᱹᱛᱮ ᱢᱚᱡᱽ ᱜᱮᱢ ᱟᱴᱠᱟᱨᱮᱫ ᱛᱟᱦᱮᱸᱫ? ᱟᱫᱚ ᱟᱢ ᱫᱚ, ᱤᱧ ᱫᱟᱫᱟ ᱢᱮᱱᱟᱭ ᱛᱮ, ᱩᱱᱤ ᱦᱟᱸᱜ ᱮ ᱤᱥᱠᱤᱨ ᱠᱟᱢᱟᱭ᱾ ᱟᱨ ᱱᱤᱝᱠᱟᱱ ᱦᱚᱲ ᱫᱚ ᱪᱤᱞᱤ ᱤᱥᱠᱤᱨ ᱢᱮ? ᱦᱮᱸ, ᱢᱟ ᱮᱱᱛᱮ ᱟᱫᱚ ᱚᱱᱟ ᱦᱚᱸ ᱟᱸᱡᱚᱢᱟᱭ ᱛᱚᱵᱮ ᱛᱚ, ᱚᱛᱟ ᱪᱟᱠᱩ ᱦᱚᱸ, ᱛᱚᱵᱮ ᱛᱚ᱾ ᱦᱮᱸ, ᱟᱫᱚ ᱫᱟᱫᱟ ᱚᱲᱟᱜ ᱨᱮ ᱢᱮᱱᱟᱭ ᱜᱮᱭᱟ᱾ ᱛᱟᱦᱮᱸ ᱢᱟ ᱛᱟᱦᱮᱸ ᱠᱟᱱ ᱜᱮ ᱛᱟᱦᱮᱸ, ᱤᱧ ᱢᱟ ᱚᱲᱟᱜ ᱨᱮᱜᱮᱧ ᱧᱮᱞ ᱦᱚᱴᱚ ᱟᱠᱟᱫ᱾ ᱴᱷᱤᱠ ᱜᱮᱭᱟ, ᱢᱟᱨᱟᱝ ᱠᱩᱲᱤ ᱛᱚᱵᱮ, ᱫᱩ ᱪᱟᱞᱟᱜ ᱢᱮ ᱟᱢ ᱦᱚᱸ, ᱟᱨ ᱤᱭᱟᱹ ᱵᱚᱞᱚᱜ ᱠᱟᱱᱟ, ᱦᱮᱸ? ᱦᱮᱸ, ᱢᱟᱨᱟᱝ ᱦᱤᱞᱤ᱾ ᱦᱳᱭ, ᱟᱢ ᱫᱚ ᱚᱲᱟᱜ ᱦᱚᱸ ᱛᱤᱭᱟᱹᱜ ᱤᱧ, ᱢᱟ ᱛᱚᱵᱮᱧ ᱪᱟᱞᱟᱜ ᱠᱟᱹᱱᱟᱹᱧ᱾ ᱴᱷᱤᱠ ᱜᱮ᱾ ᱦᱮᱸ᱾ ᱢᱟ ᱛᱚᱵᱮ ᱢᱟᱨᱟᱝ ᱦᱤᱞᱤ, ᱚᱲᱟᱜ ᱛᱤᱭᱟᱹᱜ ᱮᱱ ᱛᱟᱢᱟ᱾ ᱦᱮᱸ, ᱛᱤᱭᱟᱹᱜ ᱮᱱ ᱛᱤᱧᱟᱹ᱾ ᱢᱟ ᱛᱚᱵᱮ ᱟᱢ ᱦᱚᱸ ᱪᱟᱞᱟᱜ ᱢᱮ᱾ ᱦᱮᱸ, ᱦᱮᱸ, ᱢᱟ ᱤᱧ ᱦᱚᱸᱧ ᱪᱟᱞᱟᱜ ᱠᱟᱱᱟ᱾ ᱟᱨᱦᱚᱸ ᱜᱟᱯᱟ ᱚᱱᱠᱟ ᱜᱮ ᱩᱥᱟᱹᱨᱟ ᱥᱟᱹᱛ ᱜᱚᱫᱚᱜ ᱢᱮ, ᱦᱳᱭ᱾ ᱴᱷᱤᱠ᱾ ᱫᱟᱠᱟ ᱜᱤᱛᱤᱡ ᱮᱱᱟᱢ? ᱵᱟᱡᱟᱣ ᱢᱟ ᱟᱴᱠᱟᱨ ᱫᱟ᱾ ᱦᱮᱸ, ᱪᱩᱯ᱾ ᱟᱹᱲᱤᱥᱮ ᱠᱟᱱᱟᱭ, ᱪᱮᱫ ᱮᱢ ᱟᱹᱲᱤᱥᱮᱱᱟ, ᱦᱮᱸ? ᱤᱧ ᱯᱩᱨᱟᱹ ᱢᱚᱡᱽ ᱤᱧ ᱵᱩᱡᱷᱟᱹᱣ ᱮᱫᱟ ᱛᱮᱦᱮᱧ᱾ ᱪᱤᱱᱛᱟᱹ ᱵᱷᱟᱵᱽᱱᱟ ᱤᱧᱟᱹᱜ ᱥᱟᱱᱟᱢ ᱪᱟᱵᱟ ᱩᱛᱟᱹᱨ ᱠᱟᱱᱟ᱾ ᱢᱮᱱᱫᱟ ᱜᱚ, ᱟᱢ ᱫᱚ ᱦᱟᱺᱰᱤᱢ ᱧᱩ ᱠᱟᱫᱟ ᱥᱮ ᱪᱮᱫ? ᱦᱟᱺᱰᱤᱢ ᱧᱩ ᱠᱟᱫᱟ ᱵᱟᱝ? ᱛᱤᱥ ᱦᱚᱸ ᱦᱟᱺᱰᱤ ᱵᱟᱢ ᱧᱩᱭᱟ ᱟᱢ ᱢᱟ᱾ ᱪᱤᱠᱟᱹᱛᱮ ᱦᱟᱺᱰᱤᱢ ᱧᱩ ᱠᱮᱫᱟ? ᱟᱨᱮ ᱧᱩ ᱠᱤᱫᱟᱹᱧ᱾ ᱦᱟᱺᱰᱤ ᱧᱩ ᱠᱮᱫ ᱛᱮᱜᱮ ᱢᱟ ᱱᱤᱛᱚᱜ ᱯᱩᱨᱟᱹ ᱢᱚᱡᱽ ᱤᱧ ᱟᱴᱠᱟᱨ ᱮᱫᱟ, ᱨᱟᱹᱥᱠᱟᱹ ᱜᱤᱧ ᱟᱴᱠᱟᱨ ᱮᱫᱟ᱾ ᱟᱨᱮ ᱪᱤᱱᱛᱟᱹ ᱵᱷᱟᱵᱽᱱᱟ ᱤᱧᱟᱹᱜ ᱵᱚᱦᱚᱜ ᱨᱮ ᱯᱮᱨᱮᱡ ᱟᱠᱟᱱ ᱛᱟᱦᱮᱱᱟ᱾ ᱟᱨ ᱱᱤᱛᱚᱜ ᱦᱟᱺᱰᱤᱧ ᱧᱩ ᱠᱮᱫ ᱠᱷᱟᱡ ᱥᱮ ᱪᱤᱱᱛᱟᱹ ᱵᱷᱟᱵᱽᱱᱟ ᱮᱠᱫᱚᱢ ᱪᱟᱵᱟᱭᱮᱱ ᱛᱤᱧᱟ, ᱴᱷᱤᱠ? ᱟᱢ ᱱᱤᱛᱚᱜ ᱦᱮᱡ ᱮᱱᱟᱢ, ᱟᱢ ᱫᱟᱠᱟ ᱩᱛᱩᱭ ᱢᱮ ᱟᱨ ᱡᱚᱢ ᱦᱚᱪᱚᱭᱤᱧ ᱢᱮ, ᱴᱷᱤᱠ? ᱦᱮᱸ ᱜᱚ, ᱫᱟᱠᱟ ᱩᱛᱩ ᱫᱚ ᱮᱱᱛᱮ ᱤᱧ ᱤᱥᱤᱱ ᱜᱮᱭᱟ, ᱱᱤᱛᱤᱧ ᱦᱮᱡ ᱟᱠᱟᱱᱟ᱾ ᱡᱤᱨᱟᱹᱣ ᱵᱟᱲᱟ ᱧᱚᱜ ᱞᱮᱱ ᱡᱟᱸᱜᱟ ᱠᱚᱧ ᱟᱹᱵᱩᱝ ᱞᱮᱱ ᱜᱮ, ᱟᱫᱚ ᱤᱥᱤᱱ ᱜᱮᱭᱟ ᱱᱟᱦᱟᱜ᱾ ᱦᱳᱭ, ᱤᱧ ᱛᱩᱨᱟᱹᱛ ᱤᱥᱤᱱ ᱠᱟᱛᱮ ᱡᱚᱢ ᱦᱚᱪᱚᱧ ᱢᱮ, ᱵᱩᱡᱽ ᱠᱮᱫᱟᱢ? ᱴᱷᱤᱠ ᱜᱮᱭᱟ, ᱡᱚᱢ ᱦᱚᱪᱚ ᱢᱮᱜᱮᱭᱟᱹᱧ ᱜᱚ᱾ ᱛᱮᱦᱮᱧ ᱤᱧᱟᱹᱜ ᱵᱚᱦᱚᱜ ᱨᱮ ᱛᱤᱱᱟᱹᱜ ᱵᱚᱡᱷᱟ ᱛᱟᱦᱮᱸ ᱞᱮᱱᱟ, ᱥᱟᱱᱟᱢ ᱪᱟᱵᱟ ᱩᱛᱟᱹᱨ ᱮᱱᱟ᱾ ᱢᱤᱫ ᱵᱳᱛᱚᱞᱤᱧ ᱧᱩ ᱠᱮᱫᱟ ᱵᱟᱝ, ᱥᱟᱱᱟᱢ ᱪᱤᱱᱛᱟᱹ ᱵᱷᱟᱵᱽᱱᱟ ᱪᱟᱵᱟ ᱩᱛᱟᱹᱨ ᱮᱱ ᱛᱤᱧᱟᱹ᱾ ᱦᱮᱸᱫᱟ ᱜᱚ, ᱟᱪᱪᱷᱟ, ᱟᱢ ᱫᱚ ᱧᱮᱞᱮᱫ ᱠᱟᱱ ᱜᱮᱭᱟᱢ, ᱟᱢᱟᱜ ᱠᱟᱹᱢᱤ ᱪᱟᱵᱟᱭᱮᱱᱟ, ᱤᱧ ᱠᱟᱹᱢᱤᱧ ᱪᱟᱞᱟᱜ ᱠᱟᱱ ᱛᱟᱞᱮᱭᱟ᱾ ᱩᱱᱟᱹᱜ ᱢᱩᱥᱠᱤᱞ ᱟᱞᱟᱝᱟᱜ ᱜᱷᱟᱨᱚᱸᱡᱽ ᱨᱮ ᱡᱚᱢ ᱧᱩ ᱞᱟᱹᱜᱤᱫ ᱛᱮᱛᱟᱝ ᱵᱚᱞᱚᱜ ᱠᱟᱱᱟ᱾ ᱟᱫᱚ ᱟᱢ ᱫᱚ ᱪᱤᱠᱟᱹ ᱱᱚᱝᱠᱟ ᱫᱚ ᱦᱟᱺᱰᱤ ᱫᱚᱢ ᱧᱩᱭᱮᱫᱟ? ᱟᱞᱚᱢ ᱧᱩᱭᱟ ᱜᱚ, ᱦᱟᱺᱰᱤ ᱫᱚ ᱵᱟᱝ ᱵᱮᱥᱟ᱾ ᱦᱮᱸ ᱜᱚ᱾ ᱟᱨᱮ ᱪᱩᱯ! ᱟᱢ ᱫᱚ ᱤᱧ ᱫᱚ ᱟᱞᱚᱢ ᱥᱤᱠᱷᱟᱹᱣ ᱯᱟᱲᱦᱟᱣ ᱤᱧᱟ, ᱵᱩᱡᱽ ᱠᱮᱫᱟᱢ? ᱤᱧ ᱟᱨᱦᱚᱸ ᱠᱟᱹᱢᱤᱧ ᱧᱟᱢᱟ, ᱛᱩᱨᱟᱹᱛ ᱤᱧ ᱧᱟᱢᱟ᱾ ᱟᱨᱮ, ᱟᱢ ᱠᱟᱹᱢᱤ ᱢᱤᱫ ᱫᱤᱱᱮᱢ ᱪᱟᱞᱟᱣᱮᱱ ᱠᱷᱟᱡ ᱜᱮ ᱤᱧᱮᱢ ᱯᱟᱲᱦᱟᱣᱮᱢ ᱮᱦᱚᱵ ᱠᱮᱫᱟ᱾ ᱤᱧ ᱢᱮᱛᱟᱢ ᱠᱟᱱᱟ, ᱪᱩᱯ, ᱪᱩᱯ ᱛᱷᱤᱨ ᱠᱚᱜ ᱢᱮ, ᱟᱢ ᱩᱥᱟᱹᱨᱟ ᱫᱟᱠᱟ ᱤᱢᱟᱹᱧ ᱢᱮ, ᱴᱷᱤᱠ? ᱫᱮᱱ, ᱫᱟᱠᱟ ᱤᱢᱟᱹᱧ ᱢᱮ ᱛᱚ᱾ ᱤᱧ ᱱᱤᱛᱚᱜ ᱯᱩᱨᱟᱹ ᱨᱮᱸᱜᱮᱡ ᱟᱠᱟᱫᱤᱧᱟ, ᱵᱩᱡᱷᱟᱹᱣ ᱠᱮᱫᱟᱢ? ᱴᱷᱤᱠ ᱜᱮᱭᱟ, ᱟᱹᱜᱩ ᱛᱚᱵᱮ ᱱᱤᱛᱚᱜ ᱫᱟᱠᱟᱧ ᱪᱚᱸᱫᱟᱭᱮᱫ ᱠᱟᱱᱟ ᱱᱟᱦᱟᱜ᱾ ᱫᱟᱠᱟᱧ ᱮᱢᱟᱢᱟ᱾ ᱴᱷᱤᱠ ᱜᱮᱭᱟ? ᱦᱳᱭ, ᱮᱢᱟᱹᱧ ᱢᱮ ᱞᱚᱜᱚᱱ᱾ ᱴᱷᱤᱠ ᱜᱮᱭᱟ᱾ ᱩᱥᱟᱹᱨᱟ, ᱴᱷᱤᱠ᱾ ᱮ ᱜᱚ, ᱵᱮᱨᱮᱫ ᱢᱮ᱾ ᱫᱟᱹᱛᱟᱹᱱᱤ ᱥᱟᱯᱷᱟ ᱢᱮ, ᱫᱟᱠᱟ ᱡᱚᱢ ᱢᱮ᱾ ᱤᱧ ᱫᱚ ᱠᱟᱹᱢᱤᱧ ᱪᱟᱞᱟᱜ ᱠᱟᱱᱟ, ᱠᱟᱹᱢᱤ ᱥᱚᱢᱚᱭ ᱦᱩᱭᱮᱱ ᱛᱤᱧᱟᱹ᱾ ᱟᱪᱪᱷᱟ, ᱴᱷᱤᱠ ᱜᱮᱭᱟ, ᱠᱟᱹᱢᱤᱢ ᱪᱟᱞᱟᱜ ᱠᱟᱱ ᱠᱷᱟᱡ, ᱫᱮᱱ ᱥᱮ ᱤᱢᱟᱹᱧ ᱢᱮ᱾ ᱫᱮᱱ ᱢᱤᱫ ᱯᱳᱣᱟ ᱨᱮᱭᱟᱜ ᱫᱟᱢ ᱤᱢᱟᱹᱧ ᱥᱮ᱾ ᱛᱷᱟᱨ ᱛᱷᱟᱨ ᱜᱤᱧ ᱵᱩᱡᱷᱟᱹᱣ ᱮᱫᱟ, ᱦᱚᱞᱟᱧ ᱧᱩ ᱠᱟᱫᱟ ᱥᱮ, ᱟᱫᱚ ᱛᱷᱚᱲᱟᱧ ᱧᱩᱭᱟ, ᱛᱚᱵᱮ ᱦᱚᱲᱢᱚ ᱵᱟᱨᱟᱵᱟᱨᱤᱧ ᱵᱩᱡᱷᱟᱹᱣᱟ᱾ ᱫᱮᱱ᱾ ᱯᱚᱭᱥᱟ ᱵᱟᱠᱚ ᱮᱢ ᱠᱟᱜ ᱞᱮᱭᱟ, ᱢᱤᱫ ᱥᱚᱯᱛᱟᱦ ᱦᱩᱭᱩᱜᱼᱟ, ᱛᱚᱵᱮ ᱛᱚ ᱯᱚᱭᱥᱟ ᱫᱚᱠᱚ ᱮᱢᱟ ᱞᱮᱭᱟ᱾ ᱟᱫᱚ ᱠᱟᱹᱢᱤᱧ ᱪᱟᱞᱟᱜ ᱠᱟᱱᱟ ᱤᱧ ᱫᱚ, ᱯᱚᱭᱥᱟ ᱠᱚ ᱮᱢᱟ ᱞᱮ ᱠᱷᱟᱱ ᱮᱢᱟᱢ ᱜᱮᱭᱟ ᱮᱱᱛᱮ᱾ ᱪᱟᱞᱟᱜ ᱠᱟᱱᱟ ᱤᱧ ᱫᱚ, ᱢᱟ, ᱫᱟᱹᱛᱟᱹᱱᱤ ᱠᱟᱛᱮ ᱫᱟᱠᱟ ᱡᱚᱢ ᱢᱮ᱾ ᱟᱪᱪᱷᱟ, ᱴᱷᱤᱠ ᱜᱮᱭᱟ, ᱛᱩᱭ ᱪᱟᱞᱟᱜ ᱢᱮ, ᱯᱚᱭᱥᱟ ᱵᱟᱢ ᱮᱢᱟᱣᱫᱤᱧᱟ ᱛᱚ, ᱪᱟᱞᱟᱜ ᱢᱮ, ᱪᱟᱞᱟᱜ ᱢᱮ᱾ ᱦᱚᱲᱢᱚ ᱠᱚ ᱯᱩᱨᱟᱹ ᱮᱠᱫᱚᱢ ᱛᱷᱟᱨ ᱛᱷᱟᱨ ᱜᱤᱧ ᱵᱩᱡᱷᱟᱹᱣ ᱮᱫᱟ᱾ ᱟᱨ ᱱᱩᱭ ᱯᱚᱭᱥᱟᱧ ᱠᱚᱭ ᱠᱮᱫᱮᱭᱟ, ᱯᱚᱭᱥᱟ ᱵᱟᱭ ᱮᱢᱟᱣᱫᱤᱧᱟ᱾ ᱪᱮᱫ ᱠᱟᱹᱢᱤ ᱟᱫᱚ ᱱᱚᱣᱟ ᱫᱚᱭ ᱪᱟᱞᱟᱜ ᱠᱟᱱᱟ, ᱯᱚᱭᱥᱟ ᱥᱚᱢᱚᱭ ᱨᱮ ᱵᱟᱭ ᱤᱢᱟᱹᱧᱟ, ᱟᱫᱚ ᱪᱮᱫ ᱞᱟᱹᱜᱤᱫ ᱠᱟᱹᱢᱤᱭ ᱪᱟᱞᱟᱜ ᱠᱟᱱᱟ? ᱚᱱᱟ ᱠᱷᱚᱱ ᱟᱪᱪᱷᱟ ᱫᱚ ᱚᱲᱟᱜ ᱨᱮᱜᱮ ᱫᱩᱲᱩᱵ ᱮ ᱛᱟᱦᱮᱱ ᱠᱷᱟᱡ ᱴᱷᱤᱠ ᱠᱚᱜᱼᱟ᱾ ᱟᱨ ᱤᱧ ᱛᱤᱥ ᱵᱟᱹᱧ ᱵᱩᱡᱷᱟᱹᱣ ᱮᱫᱟ, ᱚᱱᱟᱛᱮ ᱢᱤᱫ ᱯᱳᱣᱟ ᱧᱩᱭᱤᱧ ᱢᱮᱱᱮᱫ ᱛᱟᱦᱮᱱᱟ, ᱢᱮᱱᱠᱷᱟᱱ ᱵᱟᱭ ᱮᱢᱟᱣᱫᱤᱧᱟ᱾ ᱛᱚ ᱧᱩ ᱫᱚ ᱦᱩᱭᱩᱜ ᱛᱤᱧ ᱜᱮᱭᱟ, ᱵᱟᱹᱧ ᱧᱩ ᱞᱮᱠᱷᱟᱱ ᱤᱧ ᱵᱮᱥ ᱜᱮ ᱵᱟᱹᱧ ᱵᱩᱡᱷᱟᱹᱣ ᱮᱫᱟ, ᱛᱷᱟᱨ ᱛᱷᱟᱨᱟᱜ ᱠᱟᱱᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱚ, ᱪᱟᱣᱞᱮ ᱛᱷᱚᱲᱤ ᱜᱟᱱ ᱥᱟᱨᱮᱡ ᱟᱠᱟᱱᱟ᱾ ᱟᱨ ᱚᱱᱟ ᱪᱟᱣᱞᱮ ᱜᱮ ᱤᱫᱤ ᱠᱟᱛᱮ ᱤᱧ ᱟᱹᱠᱷᱨᱤᱧᱟ᱾ ᱦᱟᱯᱳᱭ ᱥᱮᱧ ᱢᱚᱴᱨᱟᱣ ᱞᱮᱜᱮ᱾ ᱦᱟᱯᱳᱭ ᱥᱮ ᱪᱟᱣᱞᱮᱧ ᱢᱚᱴᱨᱟᱣ ᱞᱮᱜᱮ᱾ ᱦᱩᱭᱮᱱ ᱛᱤᱧᱟᱹ᱾ ᱱᱤᱛᱚᱜ ᱫᱚ ᱱᱚᱣᱟ ᱢᱤᱫ ᱯᱟᱴ ᱱᱚᱣᱟᱛᱮ ᱦᱩᱭᱩᱜ ᱛᱤᱧᱟᱹ᱾ ᱫᱟᱠᱟ ᱫᱟᱜ ᱢᱟᱹᱰᱤ ᱫᱚ ᱱᱤᱛᱚᱜ ᱵᱟᱹᱧ ᱡᱚᱢᱟ, ᱫᱟᱹᱛᱟᱹᱱᱤ ᱦᱚᱸ ᱵᱟᱹᱧ ᱫᱟᱹᱛᱟᱹᱱᱤᱜᱼᱟ᱾ ᱯᱟᱹᱦᱤᱞ ᱤᱧ ᱧᱩ ᱞᱟᱦᱟ ᱞᱮᱜᱮ, ᱵᱟᱠᱷᱟᱡ ᱮᱠᱫᱚᱢ ᱛᱤ ᱠᱚ ᱛᱷᱟᱨ ᱛᱷᱟᱨᱟᱜ ᱠᱟᱱ ᱛᱤᱧᱟᱹ᱾ ᱪᱤᱠᱟᱹᱛᱮ ᱤᱧ ᱫᱟᱠᱟ ᱦᱚᱸ ᱵᱟᱹᱧ ᱡᱚᱢ ᱫᱟᱲᱮᱭᱟᱜᱼᱟ᱾ ᱦᱟᱯᱳᱭ ᱤᱧ ᱪᱟᱞᱟᱣ ᱞᱮᱱ ᱜᱮ᱾ ᱦᱮᱸ᱾ ᱥᱟᱞᱟ, ᱯᱚᱭᱥᱟ ᱵᱟᱭ ᱮᱢᱟᱣᱟᱫᱤᱧᱟ᱾ ᱦᱩᱫᱤᱥ ᱠᱮᱫᱟᱭ ᱚᱠᱟᱨᱮ ᱧᱟᱢ ᱛᱮ ᱦᱟᱸᱜ ᱦᱟᱺᱰᱤ ᱧᱩᱭᱟ᱾ ᱥᱟᱱᱟᱢ ᱪᱟᱣᱞᱮ ᱤᱫᱤ ᱠᱟᱛᱮᱧ ᱟᱹᱠᱷᱨᱤᱧ ᱪᱟᱵᱟ ᱠᱮᱫᱟ ᱟᱨᱤᱧ ᱧᱩ ᱠᱮᱫᱟ᱾ ᱟᱨᱮ ᱤᱧᱟᱹᱜ ᱦᱚᱲᱢᱚ ᱞᱟᱹᱜᱤᱫ, ᱦᱚᱲᱢᱚ ᱪᱮᱫ ᱵᱮᱥᱤᱧ ᱵᱩᱡᱷᱟᱹᱣᱟ, ᱚᱱᱟ ᱵᱟᱹᱧ ᱪᱤᱠᱟᱹᱭᱟ, ᱛᱚᱵᱮ ᱫᱚ ᱪᱤᱠᱟᱹᱛᱮ ᱦᱩᱭᱩᱜᱼᱟ? ᱟᱨ ᱱᱩᱭ ᱠᱟᱹᱢᱤ ᱪᱟᱞᱟᱜ ᱠᱟᱱᱟ, ᱟᱨᱮ ᱱᱩᱭ ᱵᱟᱹᱧ ᱵᱟᱲᱟᱭ ᱤᱫᱤ ᱠᱟᱱᱟ᱾ ᱟᱨᱮ ᱱᱩᱭ ᱫᱚ ᱠᱟᱹᱢᱤ ᱫᱚ ᱵᱟᱭ ᱪᱟᱞᱟᱜ ᱠᱟᱱᱟ, ᱟᱨᱮ ᱱᱩᱭ ᱫᱚ ᱢᱚᱡᱽ ᱢᱚᱥᱛᱤ ᱞᱟᱹᱜᱤᱫ ᱮ ᱪᱟᱞᱟᱜ᱾ ᱟᱪᱪᱷᱟ, ᱴᱷᱤᱠ ᱜᱮᱭᱟ, ᱦᱟᱯᱳᱭ, ᱛᱮᱦᱮᱧ ᱫᱚ ᱦᱮᱡ ᱦᱚᱪᱚᱣᱟᱭ᱾ ᱵᱟᱝ ᱡᱩᱫᱤ ᱫᱮᱭᱟ ᱨᱮ ᱦᱟᱨᱛᱟᱧ ᱚᱲᱮᱡ ᱠᱟᱛᱤᱧ, ᱛᱚᱵᱮ ᱪᱮᱫ ᱦᱩᱭᱩᱜᱼᱟ? ᱯᱚᱭᱥᱟ ᱵᱟᱭ ᱮᱢᱟᱣ ᱠᱟᱣᱫᱤᱧᱟ᱾ ᱪᱮᱫ ᱛᱚᱵᱮ? ᱠᱟᱹᱢᱤ ᱠᱷᱟᱡ ᱫᱚ ᱯᱚᱭᱥᱟᱭ ᱮᱢ ᱠᱤᱧᱟᱹ᱾ ᱟᱨᱮ, ᱢᱤᱫ ᱯᱳᱣᱟ ᱨᱮᱭᱟᱜ ᱫᱟᱢ ᱤᱧ ᱠᱚᱭ ᱞᱮᱫᱮᱭᱟ, ᱚᱱᱟ ᱵᱟᱭ ᱮᱢᱟᱣᱫᱤᱧᱟ᱾ ᱟᱪᱪᱷᱟ, ᱴᱷᱤᱠ ᱜᱮᱭᱟ, ᱛᱮᱦᱮᱧ ᱡᱩᱫᱤ ᱦᱤᱡᱩᱜ ᱟᱭ, ᱛᱚ ᱩᱱᱤ ᱫᱚ ᱚᱲᱟᱜ ᱜᱮ ᱵᱟᱹᱧ ᱵᱚᱞᱚ ᱦᱚᱪᱚᱣᱟᱭᱟ᱾ ᱞᱟᱜᱟ ᱨᱩᱣᱟᱹᱲᱮᱭᱟᱹᱧ, ᱞᱟᱜᱟ ᱩᱰᱩᱠ ᱩᱛᱟᱹᱨ ᱠᱮᱭᱟᱹᱧ ᱱᱚᱰᱮ ᱠᱷᱚᱱ᱾ ᱛᱮᱦᱮᱧ ᱫᱚ ᱦᱟᱯᱛᱟ ᱤᱭᱟᱹᱛᱮ ᱩᱥᱟᱹᱨᱟ ᱠᱚ ᱪᱷᱩᱴᱤ ᱠᱮᱫ ᱞᱟᱝ᱾ ᱦᱮᱸ, ᱦᱟᱹᱴᱤᱭᱟᱹ ᱤᱭᱟᱹᱛᱮ ᱵᱟᱝ? ᱦᱮᱸ, ᱦᱟᱹᱴᱤᱭᱟᱹ ᱤᱭᱟᱹᱛᱮ᱾ ᱦᱮᱸ᱾ ᱟᱫᱚ ᱛᱚᱵᱮ ᱦᱟᱹᱴᱤᱭᱟᱹ ᱥᱮᱫ ᱠᱷᱚᱱ ᱜᱮᱞᱟᱝ᱾ ᱦᱮᱸ, ᱦᱟᱹᱴᱤᱭᱟᱹ ᱥᱮᱫ ᱠᱷᱚᱱ ᱜᱮᱞᱟᱝ ᱦᱮᱡ ᱮᱱᱟ ᱥᱮ, ᱟᱫᱚ ᱮᱱᱟᱱ ᱧᱚᱜ ᱞᱟᱝ ᱪᱷᱩᱴᱤ ᱞᱮᱫ ᱞᱟᱝᱟ ᱥᱮ? ᱦᱮᱸ᱾ ᱫᱮᱞᱟ ᱟᱫᱚ ᱛᱚᱵᱮ ᱚᱲᱟᱜ ᱞᱟᱝ ᱪᱟᱞᱟᱜᱼᱟ᱾ ᱦᱮᱸ, ᱫᱮᱞᱟ ᱚᱲᱟᱜ᱾ ᱦᱮᱸ, ᱮᱱᱛᱮ 6-7 ᱵᱟᱡᱮ ᱛᱚᱵᱮ ᱠᱚ ᱪᱷᱩᱴᱤ ᱞᱟᱝᱟ, ᱟᱨ ᱵᱟᱠᱷᱟᱡ ᱫᱚ ᱩᱱᱟᱹᱜ ᱩᱥᱟᱹᱨᱟ ᱵᱟᱭ ᱪᱷᱩᱴᱤ ᱢᱮᱭᱟ᱾ ᱦᱮᱸ᱾ ᱴᱟᱭᱤᱢ ᱵᱟᱝ ᱦᱩᱭ ᱞᱮᱱ ᱠᱷᱟᱡ ᱫᱚ᱾ ᱫᱮᱞᱟ ᱛᱚᱵᱮ ᱩᱥᱟᱹᱨᱟ ᱞᱟᱝ ᱪᱟᱞᱟᱜᱼᱟ᱾ ᱦᱮᱸ, ᱩᱥᱟᱹᱨᱟ ᱜᱮᱞᱟᱝ ᱪᱟᱞᱟᱜᱼᱟ᱾ ᱫᱮᱞᱟ᱾ ᱛᱮᱦᱮᱧ ᱦᱮᱡ ᱦᱚᱪᱚᱣᱟᱭ, ᱵᱟᱝ ᱡᱩᱫᱤᱧ ᱞᱟᱜᱟ ᱨᱩᱣᱟᱹᱲ ᱠᱟᱫᱮᱭᱟ, ᱛᱚᱵᱮ ᱪᱮᱫ ᱤᱧ ᱢᱮᱱᱫᱟ ᱱᱟᱦᱟᱜ? ᱯᱚᱭᱥᱟ ᱵᱟᱭ ᱮᱢ ᱠᱟᱣᱫᱤᱧᱟ᱾ ᱛᱟᱦᱞᱮ ᱪᱮᱫ ᱮ ᱢᱚᱱᱮ ᱠᱟᱫᱤᱧᱟ ᱤᱧ? ᱚᱱᱟ ᱫᱚ ᱵᱟᱦᱨᱮ ᱨᱮᱢ ᱫᱩᱲᱩᱵ ᱮᱱ? ᱵᱟᱦᱨᱮ ᱨᱤᱧ ᱫᱩᱲᱩᱵ ᱮᱱᱟ, ᱵᱟᱥ ᱟᱢᱟᱜ ᱛᱟᱺᱜᱤ ᱨᱮᱜᱤᱧ ᱛᱟᱦᱮᱸ ᱞᱮᱱᱟ᱾ ᱟᱢ ᱪᱮᱫ ᱮᱢ ᱢᱚᱱᱮ ᱠᱮᱫᱟ ᱵᱚᱞᱮ ᱦᱟᱺᱰᱤ ᱵᱟᱹᱧ ᱧᱩ ᱫᱟᱲᱮᱭᱟᱜᱼᱟ? ᱤᱧ ᱦᱟᱺᱰᱤ ᱵᱟᱠᱚ ᱤᱢᱟᱹᱧᱟ? ᱟᱨᱮ, ᱯᱚᱭᱥᱟᱧ ᱠᱚᱭ ᱠᱮᱫ ᱢᱮᱭᱟ, ᱟᱢ ᱠᱟᱹᱢᱤ ᱠᱟᱱᱟ ᱚᱱᱟᱛᱮ᱾ ᱯᱚᱭᱥᱟ ᱵᱟᱢ ᱮᱢᱟᱣᱫᱤᱧᱟ᱾ ᱟᱢ ᱫᱚ ᱱᱤᱛᱚᱜ ᱫᱚ ᱱᱚᱣᱟ ᱚᱲᱟᱜ ᱵᱚᱞᱚ ᱞᱟᱭᱮᱠ ᱦᱚᱲ ᱵᱟᱝ ᱠᱟᱱᱟ᱾ ᱟᱢ ᱪᱟᱞᱟᱜ ᱢᱮ ᱱᱚᱰᱮ ᱠᱷᱚᱱ, ᱨᱩᱣᱟᱹᱲᱚᱜ ᱢᱮ᱾ ᱪᱮᱫ ᱜᱚ ᱱᱚᱣᱟ ᱠᱚ ᱠᱟᱛᱷᱟ ᱫᱚᱢ ᱨᱚᱲᱮᱫ ᱠᱟᱱᱟ? ᱨᱩᱣᱟᱹᱲᱚᱜ ᱠᱟᱱᱟᱢ ᱥᱮ ᱵᱟᱝ? ᱵᱟᱢ ᱨᱩᱣᱟᱹᱲᱚᱜ ᱠᱟᱱ ᱫᱮᱭᱟ ᱦᱟᱨᱛᱟ ᱞᱟᱝ ᱚᱲᱮᱡ ᱛᱟᱢᱟ, ᱤᱧ ᱫᱚ ᱟᱞᱚᱢ ᱥᱟᱢᱡᱷᱟᱣᱤᱧᱟ ᱱᱤᱛᱚᱜ ᱫᱚ᱾ ᱟᱢ ᱪᱮᱫ ᱞᱟᱹᱜᱤᱫ ᱮᱢ ᱠᱟᱹᱢᱤ ᱠᱟᱱᱟ? ᱟᱨᱮ ᱵᱟᱹᱧ ᱵᱟᱲᱟᱭᱟ ᱟᱢ ᱪᱮᱫ ᱞᱟᱹᱜᱤᱫ ᱮᱢ ᱪᱟᱞᱟᱣ ᱠᱟᱱᱟ ᱠᱟᱹᱢᱤ? ᱟᱨᱮ ᱟᱢ ᱫᱚ ᱠᱟᱹᱢᱤ ᱫᱚ ᱵᱟᱢ ᱪᱟᱞᱟᱜ ᱠᱟᱱᱟ, ᱟᱢ ᱫᱚ ᱚᱸᱰᱮ ᱠᱷᱮᱞᱰᱩ ᱮᱱᱮᱡ ᱮᱢ ᱪᱟᱞᱟᱜ ᱠᱟᱱᱟ᱾ ᱪᱮᱫ ᱠᱚ ᱱᱚᱣᱟ ᱠᱚ ᱠᱟᱛᱷᱟ ᱫᱚᱢ ᱢᱮᱱᱮᱫ ᱠᱟᱱᱟ? ᱢᱚᱡᱽ ᱛᱮ ᱠᱟᱹᱢᱤᱧ ᱪᱟᱞᱟᱣ ᱮᱱᱟ ᱢᱮᱱᱛᱮ, ᱦᱮᱸ ᱪᱟᱞᱟᱜ ᱢᱮ, ᱢᱚᱡᱽ ᱛᱮ ᱤᱧ ᱠᱟᱹᱢᱤᱧ ᱥᱮᱱ ᱮᱱᱟ᱾ ᱟᱫᱚ ᱱᱤᱛᱚᱜ ᱫᱚ ᱩᱞᱴᱟᱹ ᱯᱟᱞᱴᱟᱢ ᱢᱮᱛᱟᱹᱧ ᱠᱟᱱᱟ᱾ ᱯᱚᱭᱥᱟ ᱵᱟᱢ ᱤᱢᱟᱹᱧ ᱠᱟᱱᱟ? ᱪᱟᱞᱟᱜ ᱢᱮ ᱱᱚᱰᱮ ᱠᱷᱚᱱ᱾ ᱦᱟᱴᱟᱣ ᱢᱮ᱾ ᱪᱮᱫᱟᱜ ᱡᱷᱚᱜᱽᱲᱟᱭ ᱠᱟᱱᱟ? ᱪᱮᱫᱟᱜ ᱡᱷᱚᱜᱽᱲᱟᱭ ᱠᱟᱱᱟ? ᱤᱧ ᱢᱟ ᱩᱥᱟᱹᱨᱟ ᱜᱮᱞᱤᱧ ᱦᱮᱡ ᱟᱠᱟᱱᱟ᱾ ᱪᱮᱫᱟᱜ ᱵᱮᱱ ᱡᱷᱚᱜᱽᱲᱟᱭ ᱠᱟᱱᱟ? ᱟᱨᱮ, ᱟᱸᱡᱚᱢ ᱵᱮᱱ, ᱱᱚᱰᱮ ᱠᱷᱚᱱ ᱨᱩᱣᱟᱹᱲ ᱢᱮ᱾ ᱪᱟᱞᱟᱜ ᱢᱮ᱾ ᱚᱱᱠᱟ ᱵᱮᱱ ᱢᱮᱛᱟᱹᱧ ᱠᱟᱱᱟ᱾ ᱵᱟᱝᱟ, ᱵᱟᱝᱟ, ᱫᱟᱫᱟ, ᱟᱞᱚ, ᱟᱞᱚ ᱡᱷᱚᱜᱽᱲᱟᱭ᱾ ᱟᱢ ᱦᱚᱸ ᱚᱱᱠᱟᱱ ᱜᱮ᱾ ᱟᱢ ᱪᱚᱞᱛᱤ ᱛᱮᱜᱮ ᱱᱩᱭ ᱫᱚ ᱱᱚᱝᱠᱟᱢ ᱵᱮᱨᱵᱟᱫ ᱠᱮᱫᱮᱭᱟ᱾ ᱠᱟᱹᱢᱤᱢ ᱤᱫᱤᱭᱮ ᱜᱮᱭᱟ ᱵᱚᱞᱮ᱾ ᱟᱨᱮ, ᱱᱩᱭ ᱢᱟᱢ ᱟᱹᱠᱷᱨᱤᱧ ᱟᱠᱟᱫᱮ᱾ ᱵᱟᱹᱧ ᱟᱹᱠᱷᱨᱤᱧ ᱟᱠᱟᱫᱮᱭᱟ, ᱵᱟᱝᱟ, ᱫᱟ, ᱚᱱᱠᱟ ᱪᱮᱫᱟᱜ ᱮᱢ ᱢᱮᱱᱮᱫ ᱠᱟᱱᱟ? ᱵᱟᱝ, ᱵᱟᱝ, ᱟᱞᱚ, ᱟᱞᱚ ᱥᱟᱞᱮ, ᱟᱞᱚ ᱥᱟᱞᱮ, ᱟᱞᱚ᱾ ᱪᱟᱞᱟᱜ ᱵᱮᱱ, ᱟᱢ ᱦᱚᱸ ᱪᱟᱞᱟᱜ ᱢᱮ, ᱪᱚᱞ, ᱞᱟᱜᱟ ᱨᱟᱯᱟ᱾ ᱟᱞᱚ ᱥᱟᱞᱮ, ᱟᱞᱚ, ᱵᱟᱝ, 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 ᱟᱞᱚ, ᱟᱞᱚ ᱥᱟᱞᱮ, ᱟᱞᱚ ᱥᱟᱞᱮ᱾ ᱦᱟᱴᱟᱣ ᱵᱮᱱ, ᱪᱟᱞᱟᱜ ᱢᱮ᱾ ᱦᱮᱸ, ᱱᱩᱭ ᱛᱟᱢᱟᱥᱟᱢ ᱫᱮᱠᱷᱟᱣ ᱫᱟ ᱤᱧ ᱴᱷᱮᱱ᱾ ᱦᱤᱞᱤ, ᱟᱞᱚᱢ ᱨᱟᱜᱟ᱾ ᱤᱧ ᱫᱟᱫᱟ ᱫᱚᱭ ᱵᱩᱞ ᱟᱠᱟᱱ ᱛᱮ ᱡᱷᱚᱜᱽᱲᱟᱭᱮᱫ ᱞᱟᱝᱟᱭ᱾ ᱟᱨ ᱱᱤᱛᱚᱜ ᱫᱚ ᱩᱱᱤ ᱦᱳᱥ ᱨᱮᱭ ᱦᱤᱡᱩᱜᱚᱜᱼᱟ ᱥᱮ ᱦᱟᱸᱜ, ᱛᱚᱵᱮ ᱦᱟᱸᱜ ᱡᱚᱛᱚ ᱠᱟᱛᱷᱟᱭ ᱫᱤᱥᱟᱹᱭᱟᱭ᱾ ᱱᱤᱛᱚᱜ ᱫᱚ ᱟᱞᱚᱢ ᱪᱟᱞᱟᱜᱼᱟ ᱚᱲᱟᱜ ᱛᱮ, ᱵᱟᱠᱷᱟᱡ ᱟᱨᱦᱚᱸᱭ ᱡᱷᱚᱜᱽᱲᱟ ᱢᱮᱭᱟᱭ᱾ ᱱᱤᱛᱚᱜ ᱫᱚ ᱱᱟᱹᱭᱦᱟᱹᱨ ᱛᱮᱜᱮ ᱪᱟᱞᱟᱜ ᱢᱮ, ᱟᱨ ᱜᱟᱯᱟ ᱱᱚᱝᱠᱟ ᱜᱮ ᱟᱨᱦᱚᱸ ᱠᱟᱹᱢᱤ ᱦᱤᱡᱩᱜᱚᱜ ᱢᱮ᱾ ᱚᱱᱟᱛᱮᱧ ᱢᱮᱛᱟᱢ ᱠᱟᱱᱟ, ᱟᱞᱚᱢ ᱪᱟᱞᱟᱜᱼᱟ᱾ ᱩᱱᱤ ᱦᱟᱸᱜ ᱮ ᱦᱳᱥ ᱨᱮ ᱦᱮᱡ ᱞᱮᱱᱠᱷᱟᱱ ᱦᱟᱸᱜ ᱮ ᱫᱤᱥᱟᱹᱭᱟᱭ᱾ ᱛᱮᱦᱮᱧ ᱫᱚ ᱟᱢ ᱫᱚ ᱱᱟᱹᱭᱦᱟᱹᱨ ᱛᱮᱜᱮ ᱪᱟᱞᱟᱜ ᱢᱮ᱾ ᱛᱷᱤᱨ ᱠᱚᱜ ᱢᱮ᱾ ᱴᱷᱤᱠ ᱜᱮᱭᱟ ᱢᱟᱨᱟᱝ ᱠᱚ, ᱛᱚᱵᱮ ᱱᱟᱹᱭᱦᱟᱹᱨ ᱛᱮᱜᱮ ᱤᱧ ᱫᱚᱧ ᱪᱟᱞᱟᱜ ᱠᱟᱱᱟ᱾ ᱫᱩ ᱛᱚᱵᱮ ᱟᱢ ᱦᱚᱸ ᱪᱟᱞᱟᱜ ᱢᱮ ᱚᱲᱟᱜ ᱛᱮ, ᱤᱧ ᱦᱚᱸᱧ ᱪᱟᱞᱟᱜ ᱠᱟᱱᱟ ᱱᱟᱹᱭᱦᱟᱹᱨ ᱛᱮ᱾ ᱦᱮᱸ ᱢᱟᱨᱟᱝ᱾ ᱴᱷᱤᱠ ᱜᱮᱭᱟ ᱛᱚᱵᱮ᱾ ᱦᱮᱸ᱾ ᱟᱨᱮ ᱵᱟᱯᱨᱮ, ᱯᱩᱨᱟᱹ ᱟᱠᱵᱟᱠᱤᱧ ᱵᱩᱡᱷᱟᱹᱣ ᱫᱟ, ᱨᱩᱣᱟᱹ ᱛᱤᱧ ᱞᱟᱸᱜᱟ ᱪᱟᱵᱟᱭᱮᱱᱟ᱾ ᱟᱹᱰᱤ ᱢᱟᱨᱟᱝ ᱤᱧ ᱵᱷᱩᱞ ᱠᱮᱫᱟ, ᱤᱧ ᱫᱚ ᱤᱧ ᱨᱮᱱ ᱚᱲᱟᱜ ᱦᱚᱲᱤᱧ ᱞᱟᱜᱟ ᱠᱮᱫᱮᱭᱟ᱾ ᱱᱤᱛᱚᱜ ᱫᱚ ᱚᱠᱚᱭ ᱤᱥᱤᱱᱤᱧᱟ? ᱟᱨᱮ ᱜᱩᱱᱟ, ᱟᱨᱮ, ᱩᱯᱷ᱾ ᱟᱨᱮ ᱵᱟᱯ, ᱛᱟᱠᱛᱤᱧ ᱥᱟᱱᱟᱢᱚᱜᱼᱟ᱾ ᱟᱨᱮ ᱪᱟᱸᱫᱳ, ᱫᱟᱜ ᱦᱚᱸ ᱛᱮᱛᱟᱝ ᱛᱤᱧᱟ᱾ ᱫᱟᱜ ᱦᱚᱸ ᱚᱠᱚᱭ ᱟᱹᱜᱩᱣᱟᱹᱧᱟ? ᱩᱯᱷ, ᱩᱯᱷ, ᱜᱤᱛᱤᱡ ᱞᱮᱱ ᱜᱤᱧ᱾ ᱩᱯᱷ᱾ ᱚᱠᱚᱭ ᱜᱮᱨᱟᱝᱮᱫ ᱠᱟᱱᱟ? ᱦᱤᱞᱤ ᱢᱟᱛᱚ ᱵᱟᱹᱱᱩᱭᱟ, ᱟᱨ ᱢᱟᱨᱟᱝ ᱫᱟ ᱟᱜ ᱜᱮᱨᱟᱝ ᱞᱮᱠᱟᱧ ᱟᱸᱡᱚᱢᱮᱫ ᱠᱟᱱ᱾ ᱠᱳᱱᱳ ᱡᱟᱦᱟᱸ ᱞᱮᱠᱟᱭ ᱟᱹᱭᱠᱟᱹᱣ ᱫᱟ ᱥᱮ ᱪᱮᱫ? ᱦᱟᱯᱳᱭ ᱥᱮᱧ ᱧᱮᱞ ᱞᱟᱭ ᱜᱮ᱾ ᱢᱟᱨᱟᱝ ᱫᱟ, ᱢᱟᱨᱟᱝ ᱫᱟ, ᱪᱮᱠᱟᱭ ᱱᱟᱢ? ᱟᱹᱰᱤ ᱡᱳᱨ ᱨᱩᱣᱟᱹ ᱧᱟᱢ ᱠᱤᱫᱤᱧᱟ᱾ ᱟᱹᱰᱤ ᱟᱸᱴᱮᱢ ᱪᱷᱩᱴᱟᱹᱣ ᱟᱠᱟᱱ᱾ ᱦᱮᱸ ᱵᱤᱴᱤ, ᱫᱮᱥᱮ ᱫᱟᱜ ᱧᱩᱭ ᱢᱮ, ᱫᱟᱜ ᱛᱮᱛᱟᱝ ᱠᱤᱫᱤᱧᱟ ᱟᱹᱰᱤ ᱡᱳᱨ᱾ ᱢᱟᱨᱟᱝ ᱫᱟ, ᱢᱟ ᱵᱮᱨᱮᱫᱚᱜ ᱢᱮ᱾ ᱢᱟᱨᱟᱝ ᱫᱟ, ᱟᱫᱚ ᱛᱤᱱ ᱠᱷᱚᱱ ᱱᱚᱣᱟ ᱦᱟᱹᱥᱩ ᱫᱚ ᱮᱦᱚᱵ ᱠᱟᱜ ᱢᱮᱭᱟ, ᱨᱩᱣᱟᱹ ᱫᱚ? ᱮ ᱵᱤᱴᱤ, ᱱᱚᱣᱟ ᱫᱚ ᱮᱠᱫᱚᱢ ᱟᱭᱢᱟ ᱧᱤᱫᱟᱹ ᱠᱷᱚᱱ ᱜᱮ ᱮᱦᱚᱵ ᱠᱟᱫᱤᱧᱟ, 1-2 ᱵᱟᱡᱟ ᱧᱤᱫᱟᱹ ᱠᱷᱚᱱ᱾ ᱯᱩᱨᱟᱹ ᱡᱳᱨ ᱮᱠᱫᱚᱢ ᱤᱧ ᱩᱞᱴᱤ ᱠᱮᱫᱟ, ᱮᱠᱫᱚᱢ ᱦᱚᱞᱟ ᱦᱟᱺᱰᱤ ᱧᱩ ᱞᱮᱫᱟ ᱥᱮ, ᱟᱨ ᱧᱩ ᱵᱩᱞ ᱠᱟᱛᱮ ᱯᱩᱨᱟᱹ ᱡᱳᱨ ᱟᱵᱮᱱᱤᱧ ᱡᱷᱚᱜᱽᱲᱟ ᱠᱮᱫ ᱵᱮᱱᱟ᱾ ᱟᱹᱰᱤ ᱢᱟᱨᱟᱝ ᱤᱧ ᱵᱷᱩᱞ ᱠᱮᱫᱟ ᱵᱤᱴᱤ, ᱤᱠᱟᱹ ᱠᱟᱹᱧ ᱢᱮ ᱵᱤᱴᱤ, ᱤᱠᱟᱹ ᱠᱟᱹᱧ ᱢᱮ ᱮᱠᱫᱚᱢ᱾ ᱟᱨ ᱟᱢ ᱦᱤᱞᱤ ᱦᱚᱸᱧ ᱫᱟᱞ ᱧᱤᱨ ᱠᱮᱫᱮᱭᱟ᱾ ᱟᱫᱚᱧ ᱢᱮᱱᱮᱫ ᱛᱟᱦᱮᱱᱟ ᱵᱤᱴᱤ, ᱫᱮᱥᱮ ᱪᱟᱞᱟᱜ ᱢᱮ ᱟᱨ ᱟᱢ ᱦᱤᱞᱤ ᱦᱚᱦᱚ ᱟᱹᱜᱩᱭᱮᱢ, ᱢᱮᱛᱟᱭ ᱢᱮ ᱟᱹᱰᱤ ᱟᱸᱴᱮ ᱨᱩᱣᱟᱹ ᱧᱟᱢ ᱠᱮᱫᱮᱭᱟ ᱵᱚᱞᱮ᱾ ᱟᱨ ᱞᱟᱹᱭᱟᱭ ᱢᱮ ᱛᱤᱦᱤᱧ ᱠᱷᱚᱱ ᱫᱚ ᱛᱤᱥ ᱦᱚᱸ ᱵᱟᱹᱧ ᱡᱷᱚᱜᱽᱲᱟ ᱵᱟᱲᱟᱭᱟ᱾ ᱤᱧ ᱱᱚᱝᱠᱟ ᱦᱟᱺᱰᱤᱧ ᱧᱩᱭᱮᱫ ᱠᱟᱱᱟ ᱥᱮ, ᱦᱟᱺᱰᱤ ᱦᱚᱸ ᱵᱟᱹᱧ ᱧᱩ ᱵᱟᱲᱟᱭᱟ᱾ ᱟᱫᱚ ᱟᱹᱰᱤ ᱢᱩᱥᱠᱤᱞ ᱨᱤᱧ ᱢᱤᱱᱟᱹᱧᱟ ᱱᱤᱛᱚᱜ᱾ ᱵᱟᱭ ᱦᱮᱡ ᱞᱮᱱᱠᱷᱟᱱ ᱪᱤᱠᱟ ᱠᱟᱛᱮᱧ ᱨᱟᱱᱚᱜᱼᱟ? ᱫᱟᱠᱟ ᱩᱛᱩ ᱦᱚᱸ ᱚᱠᱚᱭ ᱤᱢᱟᱹᱧᱟ? ᱟᱹᱰᱤ ᱢᱩᱥᱠᱤᱞ ᱨᱤᱧ ᱯᱟᱲᱟᱣ ᱟᱠᱟᱱᱟ᱾ ᱫᱩ ᱵᱤᱴᱤ, ᱪᱟᱞᱟᱜ ᱢᱮᱥᱮ ᱫᱩ ᱥᱮ᱾ ᱴᱷᱤᱠ ᱜᱮᱭᱟ ᱢᱟᱨᱟᱝ ᱫᱟ, ᱟᱹᱜᱩᱭᱮᱭᱟᱹᱧ ᱢᱟᱨᱟᱝ ᱦᱤᱞᱤ᱾ ᱢᱟ ᱢᱤᱫ ᱜᱷᱟᱹᱲᱤᱡ ᱡᱤᱨᱟᱹᱣ ᱦᱟᱛᱟᱲᱚᱜ ᱢᱮ, ᱟᱨᱤᱧ ᱟᱹᱜᱩᱭᱮᱫᱮ ᱠᱟᱱᱟ᱾ ᱦᱮᱸ᱾ ᱦᱮᱡ ᱮᱱᱟ ᱢᱟᱨᱟᱝ ᱠᱩᱲᱤ? ᱦᱮᱸ ᱦᱤᱞᱤ, ᱦᱮᱡ ᱮᱱᱟᱹᱧ᱾ ᱮ ᱦᱤᱞᱤ, ᱢᱤᱫᱴᱮᱡ ᱠᱷᱚᱵᱚᱨᱤᱧ ᱞᱟᱹᱭᱟᱢ ᱨᱮᱜᱮ, ᱛᱤᱦᱤᱧ ᱫᱚ ᱵᱟᱞᱟᱝ ᱠᱟᱹᱢᱤᱭᱟ᱾ ᱦᱮᱸ᱾ ᱤᱧ ᱫᱟᱫᱟᱧ ᱧᱮᱞ ᱤᱠᱟᱹ ᱦᱚᱴᱚ ᱠᱟᱣᱫᱮᱭᱟ, ᱮᱠᱫᱚᱢ ᱟᱹᱰᱤ ᱡᱳᱨ ᱨᱩᱣᱟᱹᱭ ᱠᱟᱱᱟ᱾ ᱨᱩᱣᱟᱹᱭ ᱠᱟᱱᱟ? ᱦᱮᱸ, ᱨᱩᱣᱟᱹᱭ ᱠᱟᱱᱟ᱾ ᱟᱫᱚ ᱚᱱᱟᱛᱤᱧ ᱢᱮᱛᱟᱢ ᱠᱟᱱᱟ, ᱛᱤᱦᱤᱧ ᱫᱚ ᱵᱟᱞᱟᱝ ᱠᱟᱹᱢᱤᱭᱟ, ᱫᱮᱞᱟ, ᱤᱧ ᱮᱠᱫᱚᱢ ᱠᱷᱩᱵᱮ ᱮᱠᱫᱚᱢᱮ ᱫᱤᱯᱟᱹᱣ ᱠᱟᱱᱟ᱾ ᱟᱫᱚ ᱫᱮᱞᱟ, ᱚᱸᱰᱮ ᱜᱮᱞᱟᱝ ᱪᱟᱞᱟᱜᱼᱟ᱾ ᱫᱟᱫᱟ ᱮᱠᱫᱚᱢ ᱦᱟᱹᱥᱩᱧ ᱧᱮᱞ ᱦᱚᱴᱚ ᱠᱟᱫᱮᱭᱟ᱾ ᱛᱚᱵᱮ ᱵᱟᱞᱟᱝ ᱠᱟᱹᱢᱤᱭᱟ? ᱵᱟᱞᱟᱝ ᱠᱟᱹᱢᱤᱭᱟ᱾ ᱫᱮᱞᱟᱝ ᱛᱚᱵᱮ ᱞᱟᱝ ᱪᱟᱞᱟᱜᱼᱟ᱾ ᱦᱮᱸ, ᱫᱮᱞᱟ᱾ ᱫᱮᱞᱟᱝ ᱤᱧ ᱧᱮᱞᱮᱭᱟ ᱪᱮᱫ ᱞᱮᱠᱟᱭ ᱨᱩᱣᱟᱹᱜ ᱠᱟᱱᱟ᱾ ᱦᱮᱸ, ᱦᱤᱞᱤ, ᱫᱮᱞᱟ᱾ ᱫᱮᱞᱟ᱾ ᱫᱟ ᱜᱚ, ᱪᱮᱫ ᱞᱮᱠᱟᱢ ᱵᱩᱡᱷᱟᱹᱣ ᱫᱟ ᱜᱚ? ᱟᱹᱰᱤ ᱡᱳᱨ ᱨᱩᱣᱟᱹᱭᱤᱫᱤᱧᱟ᱾ ᱫᱚᱢᱮᱢ ᱫᱤᱯᱟᱹᱣ ᱠᱟᱱ᱾ ᱫᱮᱞᱟᱝ ᱫᱩᱲᱩᱵ ᱥᱮ ᱜᱚ, ᱫᱮᱞᱟ᱾ ᱛᱤᱱ ᱠᱷᱚᱱ ᱵᱩᱠᱷᱟᱨ ᱢᱮᱭᱟ ᱜᱚ? ᱮᱠᱟᱞ ᱛᱟᱞᱟ ᱧᱤᱫᱟᱹ ᱠᱷᱚᱱ ᱵᱩᱠᱷᱟᱨ ᱫᱤᱧᱟ ᱜᱚ᱾ ᱮᱠᱫᱚᱢ ᱟᱹᱰᱤ ᱟᱸᱴᱤᱧ ᱨᱩᱣᱟᱹ ᱪᱟᱵᱟᱭᱮᱱᱟ ᱮᱠᱫᱚᱢ᱾ ᱮᱠᱫᱚᱢ ᱪᱮᱫ ᱤᱧ ᱞᱟᱹᱭᱟᱢᱟ, ᱮᱠᱫᱚᱢ ᱩᱞᱴᱤ ᱩᱞᱴᱤ ᱛᱤᱧ ᱞᱟᱸᱜᱟ ᱪᱟᱵᱟᱭᱮᱱᱟ᱾ ᱯᱩᱨᱟᱹᱧ ᱩᱞᱴᱤ ᱠᱮᱫᱟ᱾ ᱟᱨ ᱮᱠᱫᱚᱢ ᱯᱩᱨᱟᱹ ᱨᱩᱣᱟᱹᱭᱤᱫᱤᱧ ᱠᱟᱱᱟ᱾ ᱟᱫᱚ ᱱᱤᱛᱚᱜ ᱟᱹᱰᱤ ᱢᱩᱥᱠᱤᱞ, ᱪᱮᱫ ᱤᱧ ᱞᱟᱹᱭᱟᱢᱟ, ᱮᱠᱫᱚᱢ ᱟᱹᱰᱤ ᱢᱟᱨᱟᱝ ᱤᱧ ᱵᱷᱩᱞ ᱠᱮᱫᱟ ᱜᱚ᱾ ᱟᱢᱤᱧ ᱮᱜᱮᱨ ᱠᱮᱫ ᱢᱮᱭᱟ, ᱫᱟᱞ ᱠᱮᱫ ᱢᱮᱭᱟᱹᱧ᱾ ᱤᱠᱟᱹ ᱠᱟᱹᱧ ᱢᱮ ᱜᱚ᱾ ᱟᱨ ᱫᱚ ᱛᱮᱦᱮᱧ ᱠᱷᱚᱱ ᱦᱟᱺᱰᱤ ᱯᱟᱹᱨᱣᱟᱹ ᱵᱟᱹᱧ ᱧᱩ ᱵᱟᱲᱟᱭᱟ᱾ ᱟᱨ ᱟᱢ ᱦᱚᱸ ᱵᱤᱴᱤ ᱤᱠᱟᱹ ᱠᱟᱹᱧ ᱢᱮ, ᱮᱱᱛᱮ ᱟᱵᱮᱱ ᱵᱟᱱᱟ ᱦᱚᱲ ᱜᱤᱧ ᱞᱟᱜᱟ ᱠᱮᱫ ᱵᱮᱱᱟ, ᱫᱟᱞ ᱠᱮᱫ ᱵᱮᱱᱟ᱾ ᱟᱨ ᱤᱧ ᱦᱟᱺᱰᱤ ᱵᱟᱝ ᱧᱩᱭ ᱦᱚᱲ ᱱᱚᱣᱟ ᱦᱟᱺᱰᱤᱧ ᱧᱩ ᱠᱮᱫ ᱠᱷᱟᱱ ᱮᱠᱫᱚᱢ ᱛᱟᱯᱟᱢ ᱡᱷᱟᱜᱽᱲᱟᱧ ᱮᱦᱚᱵ ᱠᱮᱫᱟ᱾ ᱛᱤᱥ ᱦᱚᱸ ᱵᱟᱹᱧ ᱛᱟᱯᱟᱢ ᱵᱟᱲᱟ ᱟᱠᱟᱱ ᱛᱟᱦᱮᱱᱟ᱾ ᱟᱞᱟᱝ ᱡᱩᱨᱤᱯᱟᱹᱨᱤ ᱨᱮ ᱛᱤᱥ ᱦᱚᱸ ᱵᱟᱞᱟᱝ ᱡᱷᱚᱜᱽᱲᱟ ᱟᱠᱟᱱ ᱛᱟᱦᱮᱱᱟ᱾ ᱢᱮᱱᱠᱷᱟᱱ ᱱᱚᱣᱟ ᱦᱟᱺᱰᱤ ᱠᱟᱨᱚᱱ ᱛᱮ ᱛᱮᱦᱮᱧ ᱤᱧ ᱦᱟᱺᱰᱤᱧ ᱧᱩ ᱠᱮᱫ ᱠᱟᱨᱚᱱ ᱛᱮ ᱟᱢ ᱦᱚᱧ ᱞᱟᱜᱟ ᱠᱮᱫ ᱢᱮᱭᱟ᱾ ᱟᱨ ᱱᱤᱛᱚᱜ ᱟᱹᱰᱤ ᱢᱩᱥᱠᱤᱞ ᱨᱤᱧ ᱯᱟᱲᱟᱣ ᱮᱱᱟ ᱜᱚ᱾ ᱟᱨ ᱤᱧ ᱚᱱᱟᱛᱮ ᱱᱚᱝᱠᱟ ᱦᱟᱺᱰᱤ ᱯᱟᱹᱣᱨᱟᱹ ᱧᱩ ᱫᱚ ᱮᱠᱟᱞ ᱵᱮᱠᱟᱨ ᱜᱮᱭᱟ ᱜᱚ, ᱮᱠᱫᱚᱢ ᱵᱮᱠᱟᱨ ᱜᱮᱭᱟ᱾ ᱱᱚᱝᱠᱟ ᱦᱟᱺᱰᱤ ᱯᱟᱹᱣᱨᱟᱹ ᱫᱚ ᱟᱞᱚᱯᱮ ᱧᱩᱭ ᱛᱟᱵᱚᱱᱟ ᱫᱤᱥᱚᱢ ᱨᱮᱱ ᱯᱮᱲᱟ ᱠᱚ, ᱟᱨ ᱵᱟᱝᱠᱷᱟᱱ ᱤᱧᱟᱹᱜ ᱱᱚᱣᱟ ᱜᱷᱟᱨᱚᱸᱡᱽ ᱞᱮᱠᱟ ᱰᱟᱢᱟᱰᱳᱞᱚᱜᱼᱟ᱾ ᱟᱨ ᱜᱷᱟᱨᱚᱸᱡᱽ ᱰᱟᱢᱟᱰᱳᱞ ᱞᱮᱱᱠᱷᱟᱱ ᱱᱚᱜᱼᱚᱭ ᱱᱚᱝᱠᱟ ᱤᱧ ᱮᱠᱞᱟ ᱨᱮ ᱛᱤᱱᱟᱹᱜ ᱢᱩᱥᱠᱤᱞ, ᱫᱟᱜ ᱫᱟᱠᱟ ᱪᱮᱫ ᱜᱮ ᱵᱟᱹᱧ ᱧᱟᱢ ᱫᱟᱲᱮᱭᱟᱜ ᱠᱟᱱ ᱛᱟᱦᱮᱱᱟ, ᱟᱨ ᱡᱚᱢ ᱦᱚᱸ ᱵᱟᱹᱧ ᱡᱚᱢ ᱫᱟᱲᱮᱭᱟᱜ ᱠᱟᱱ ᱛᱟᱦᱮᱱᱟ᱾ ᱱᱤᱛ ᱦᱟᱹᱵᱤᱡ ᱛᱮ ᱵᱟᱹᱧ ᱡᱚᱢ ᱠᱟᱫᱟ᱾ ᱟᱨ ᱧᱮᱞ ᱢᱮ, ᱟᱯᱱᱟᱨ ᱡᱩᱨᱤ ᱫᱚ ᱫᱟᱭᱟ ᱢᱟᱭᱟ ᱜᱮᱭᱟ ᱠᱚ᱾ ᱤᱧᱟᱹᱜ ᱨᱩᱣᱟᱹ ᱠᱷᱚᱵᱚᱨᱮ ᱟᱸᱡᱚᱢ ᱠᱮᱫ ᱥᱟᱶ ᱛᱮᱜᱮ ᱱᱩᱭᱮ ᱫᱟᱹᱲ ᱟᱹᱜᱩ ᱠᱮᱫᱟ᱾ ᱟᱫᱚ ᱱᱚᱝᱠᱟ ᱡᱩᱨᱤᱯᱟᱹᱨᱤ ᱛᱟᱞᱟ ᱛᱤᱥ ᱦᱚᱸ ᱟᱞᱚᱵᱚᱱ ᱡᱷᱟᱜᱽᱲᱟᱜ ᱢᱟ ᱦᱟᱺᱰᱤ ᱯᱟᱹᱨᱣᱟᱹ ᱧᱩ ᱠᱟᱛᱮ᱾ ᱟᱨ ᱦᱩᱭ ᱫᱟᱲᱮᱭᱟᱜ ᱠᱷᱟᱱ ᱦᱟᱺᱰᱤ ᱯᱟᱹᱨᱣᱟᱹ ᱧᱩ ᱫᱚ ᱮᱠᱟᱞ ᱵᱚᱱ ᱵᱟᱹᱜᱤ ᱢᱟ᱾ ᱟᱫᱚ ᱤᱭᱟᱹ ᱜᱚ, ᱫᱮᱞᱟᱝ ᱨᱟᱱ ᱦᱚᱸ ᱤᱫᱤᱭᱤᱧ ᱵᱮᱱ, ᱟᱨ ᱵᱟᱝᱠᱷᱟᱱ ᱤᱧ ᱫᱚ ᱟᱹᱰᱤ ᱢᱩᱥᱠᱤᱞ ᱨᱤᱧ ᱯᱟᱲᱟᱜᱼᱟ᱾ ᱟᱫᱚ ᱱᱟᱥᱮ ᱦᱚᱸ ᱟᱞᱚᱢ ᱪᱤᱱᱛᱟᱹ ᱯᱷᱤᱠᱤᱨᱟ ᱜᱚ, ᱱᱤᱛᱚᱜ ᱰᱟᱠᱛᱚᱨ ᱴᱷᱮᱱᱤᱧ ᱤᱫᱤ ᱢᱮᱭᱟ᱾ ᱦᱮᱸ᱾ ᱱᱤᱛᱚᱜ ᱜᱤᱧ ᱨᱟᱱ ᱦᱚᱪᱚ ᱢᱮᱭᱟ᱾ ᱦᱮᱸ᱾ ᱫᱮᱞᱟ᱾ ᱫᱮᱞᱟ ᱛᱚᱵᱮ ᱜᱚ᱾ ᱦᱮᱸ᱾ ᱦᱮᱸ, ᱛᱤ ᱢᱟᱨᱟᱝ ᱠᱩᱲᱤ, ᱢᱟᱥᱮ ᱚᱱᱛᱮ ᱥᱟᱵᱮ ᱢᱮ᱾ ᱦᱮᱸ, ᱢᱟᱨᱟᱝ ᱫᱟ, ᱫᱮᱞᱟ ᱞᱤᱧ ᱤᱫᱤ ᱢᱮᱭᱟ᱾